ᱡᱟᱦᱟᱸᱭ ᱠᱤ ᱨᱮᱰᱤᱭᱳ ᱟᱨᱴᱤᱥᱴ ᱠᱟᱱᱟᱭ ᱟᱨ ᱥᱳᱥᱤᱭᱟᱞ ᱮᱠᱴᱤᱵᱷᱤᱴᱤᱡᱽ ᱦᱚᱸ ᱠᱟᱱᱟᱭ᱾ ᱱᱚᱣᱟ ᱯᱨᱳᱜᱨᱟᱢ ᱨᱮ ᱡᱟᱦᱟᱸᱭ ᱠᱚᱠᱚ ᱦᱳᱥᱴ ᱛᱟᱵᱚᱱᱟ, ᱩᱱᱠᱩ ᱠᱚ ᱢᱩᱫᱽᱨᱮ ᱟᱵᱚ ᱵᱚᱱ ᱧᱟᱢ ᱟᱠᱟᱫᱮᱭᱟ ᱢᱟᱭᱱᱚ ᱴᱩᱰᱩ, ᱪᱷᱟᱭᱟ ᱢᱟᱱᱰᱤ ᱟᱨ ᱦᱳᱥᱴ ᱞᱮᱠᱟᱛᱮ ᱱᱟᱦᱟᱜ ᱠᱤᱱ ᱛᱟᱦᱮᱱ ᱠᱟᱱᱟ ᱢᱟᱭᱱᱚ ᱴᱩᱰᱩ, ᱨᱮᱱᱩᱠᱟ ᱥᱚᱨᱮᱱ ᱟᱨ welcome ᱥᱚᱝ ᱮ ᱟᱸᱡᱚᱢ ᱟᱵᱚᱱᱟ ᱟᱱᱱᱤ ᱠᱤᱥᱠᱩ᱾ ᱱᱚᱰᱮ ᱜᱟᱞᱚᱪ ᱞᱟᱹᱜᱤᱫ ᱡᱟᱦᱟᱸᱭ ᱠᱚ ᱫᱟᱣ ᱠᱚᱵᱚᱱ ᱧᱟᱢ ᱟᱠᱟᱫ ᱫᱚ, ᱚᱱᱟ ᱠᱚ ᱢᱩᱫᱽᱨᱮ ᱢᱟᱹᱱᱤᱡ ᱡᱚᱞᱮᱥᱣᱚᱨᱤ ᱦᱟᱸᱥᱫᱟ, ᱢᱟᱹᱱᱤᱡ ᱢᱟᱭᱤᱠ ᱢᱩᱨᱢᱩ, ᱢᱟᱹᱱᱤᱡ ᱥᱚᱝᱜᱨᱟᱢ ᱴᱩᱰᱩ ᱟᱨ ᱢᱟᱹᱱᱤᱡ ᱥᱚᱠᱟᱞᱢᱚᱱᱤ ᱥᱚᱨᱮᱱ, ᱢᱟᱹᱱᱤᱡ ᱥᱩᱨᱩᱡᱽᱢᱚᱱᱤ ᱥᱚᱨᱮᱱ ᱟᱨ ᱢᱟᱹᱱ ᱦᱚᱨᱤ ᱢᱟᱱᱰᱤ᱾ ᱢᱩᱪᱟᱹᱫ ᱨᱮ ᱡᱟᱦᱟᱸ ᱟᱵᱚ ᱥᱮᱨᱮᱧ ᱮ ᱟᱹᱲᱛᱤᱭᱟᱵᱚᱱᱟ ᱥᱚᱢᱚᱞᱟ ᱦᱮᱢᱵᱨᱚᱢ, ᱟᱨ ᱱᱚᱰᱮ ᱵᱷᱳᱴ ᱚᱯᱷ thanks ᱟᱨ ᱵᱟᱝ ᱥᱟᱨᱦᱟᱣᱱᱟ ᱞᱮᱠᱟᱛᱮ ᱵᱚᱱ ᱧᱟᱢᱮ ᱠᱟᱱᱟ ᱢᱟᱹᱱᱤᱡ ᱥᱳᱢᱵᱟᱨᱤ ᱵᱟᱥᱠᱮ᱾ ᱟᱫᱚ ᱱᱚᱰᱮ ᱡᱟᱦᱟᱸᱭ ᱠᱚᱜᱮ ᱵᱚᱱ ᱦᱮᱡ ᱥᱮᱴᱮᱨ ᱟᱠᱟᱱ, ᱥᱟᱱᱟᱢ ᱠᱚᱜᱮ ᱵᱚᱱ ᱵᱟᱰᱟᱭᱟ, ᱮᱦᱚᱵ ᱛᱟᱨᱟ ᱠᱷᱚᱱ ᱡᱟᱦᱟᱸ ᱛᱤᱱᱟᱹᱜ ᱜᱮ ᱮᱠᱴᱤᱵᱷᱤᱴᱤ ᱠᱚᱭ ᱩᱫᱩᱜ ᱥᱚᱫᱚᱨᱮᱜᱼᱟ, ᱚᱱᱟ ᱨᱮᱱᱟᱜ ᱛᱮᱦᱮᱧ ᱟᱹᱰᱤ ᱥᱮᱨᱢᱟ ᱦᱩᱭᱱᱟ, ᱢᱮᱱ ᱞᱮᱠᱷᱟᱱ ᱛᱮᱦᱮᱧ ᱫᱚ 4 ᱟᱱᱟᱜ ᱡᱟᱦᱟᱸ ᱯᱷᱟᱣᱩᱱᱰᱮᱥᱚᱱ ᱰᱮ ᱢᱟᱱᱟᱣᱮᱜᱼᱟ, ᱚᱱᱟᱨᱮ ᱡᱟᱦᱟᱸ ᱛᱤᱱᱟᱹᱜ ᱜᱮᱵᱚᱱ ᱠᱩᱲᱤ ᱚᱱᱚᱞᱤᱭᱟᱹ ᱠᱚᱵᱚᱱ ᱥᱮᱞᱮᱫ ᱟᱠᱟᱱ, ᱡᱩᱫᱤ ᱛᱟᱭᱚᱢ ᱥᱮᱱ ᱵᱚᱱ ᱠᱚᱭᱚᱜ ᱨᱩᱣᱟᱹᱲᱟ, ᱥᱟᱹᱨᱤᱜᱮ ᱟᱹᱰᱤ ᱜᱟᱱ ᱮᱠᱴᱤᱵᱷᱤᱴᱤ ᱟᱵᱚ ᱠᱚ ᱢᱩᱫᱽᱨᱮ ᱟᱨᱦᱚᱸ ᱰᱮᱵᱷᱞᱚᱯ ᱟᱠᱟᱱᱟ, ᱟᱨᱦᱚᱸ ᱰᱷᱮᱨ ᱟᱠᱟᱱᱟ᱾ ᱟᱨ ᱱᱚᱝᱠᱟ ᱜᱮ ᱟᱨᱦᱚᱸ ᱦᱟᱯᱮᱱ ᱫᱤᱱ ᱨᱮ ᱟᱵᱚᱣᱟᱜ ᱡᱟᱦᱟᱸ ᱮᱠᱴᱤᱵᱷᱤᱴᱤ ᱠᱚ ᱠᱩᱲᱤ ᱚᱱᱚᱞᱤᱭᱟᱹ ᱠᱚᱠᱚ ᱦᱮᱡ ᱟᱠᱟᱱᱟ ᱡᱚᱛᱚ᱾ ᱥᱩᱫᱷᱟᱹᱭ ᱫᱤᱱ ᱞᱟᱹᱜᱤᱫ ᱟᱨᱦᱚᱸ ᱪᱮᱛᱟᱱ ᱥᱮᱱ, ᱞᱟᱯᱷᱟᱝ ᱥᱮᱱ ᱵᱚᱱ ᱥᱮᱴᱮᱨ ᱫᱟᱲᱮᱭᱟᱜ ᱢᱟ ᱢᱮᱱᱛᱮ ᱱᱚᱰᱮ ᱪᱟᱸᱫᱚ ᱵᱚᱸᱜᱟ ᱠᱚᱴᱷᱮᱱ ᱦᱚᱸᱵᱚᱱ ᱜᱚᱰ ᱡᱚᱦᱟᱨᱚᱜᱼᱟ᱾ ᱟᱨ ᱡᱟᱦᱟᱸ ᱛᱤᱱᱟᱹᱜ ᱜᱮ ᱟᱵᱚ ᱱᱚᱰᱮ ᱥᱩᱵᱩᱫᱷᱤᱭᱟᱹ ᱠᱚ ᱢᱮᱱᱟᱜ ᱠᱚ ᱛᱟᱵᱚᱱᱟ, ᱡᱟᱦᱟᱸᱭ ᱠᱚ ᱫᱤᱥᱟᱹ ᱩᱫᱩᱜᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱱᱚᱣᱟ ᱜᱩᱜᱩᱞ ᱢᱤᱴ ᱛᱟᱞᱟᱛᱮ ᱟᱵᱚ ᱵᱚᱱ ᱦᱮᱡ ᱥᱮᱴᱮᱨ ᱧᱟᱯᱟᱢ ᱫᱟᱲᱮᱭᱟᱜ ᱠᱟᱱᱟ᱾ ᱟᱨ ᱢᱤᱫᱴᱟᱝ ᱴᱚᱴᱷᱟ ᱪᱮᱫᱟᱜ, ᱢᱤᱫᱴᱟᱝ ᱡᱟᱹᱛᱤ ᱥᱟᱶᱛᱟ ᱨᱤᱱ ᱱᱚᱜᱼᱚᱭ ᱡᱮ ᱱᱩᱱᱟᱹᱜ ᱜᱟᱱ ᱛᱤᱨᱞᱟᱹ ᱦᱚᱯᱚᱱ ᱦᱟᱸᱰᱮ ᱱᱟᱰᱮ ᱵᱚᱱ ᱛᱟᱦᱮᱱ ᱠᱟᱱᱟ, ᱦᱟᱱᱟ ᱯᱚᱱᱚᱛ, ᱱᱟᱣᱟ ᱯᱚᱱᱚᱛ, ᱟᱨᱦᱚᱸ ᱫᱤᱥᱚᱢ ᱵᱟᱦᱨᱮ ᱫᱤᱥᱚᱢ ᱦᱚᱸ ᱨᱮᱦᱚᱸ ᱢᱮᱱᱟᱜ ᱵᱚᱱᱟ, ᱡᱟᱦᱟᱸ ᱞᱮᱠᱟ ᱢᱟᱭᱱᱚ ᱫᱟᱹᱭ, ᱢᱟᱭᱱᱚ ᱢᱩᱨᱢᱩ ᱫᱟᱹᱭ᱾ ᱛᱟᱦᱞᱮ ᱱᱚᱝᱠᱟ ᱜᱮ ᱮᱠᱴᱤᱵᱷᱤᱴᱤ ᱠᱚ ᱟᱵᱚᱣᱟᱜ ᱡᱟᱦᱟᱸ ᱵᱚᱱ ᱩᱫᱩᱜ ᱥᱚᱫᱚᱨᱮᱜᱼᱟ, ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ ᱤᱧ ᱪᱟᱞ ᱟᱵᱚᱱ ᱠᱟᱱᱟ᱾ ᱟᱨ ᱛᱮᱦᱮᱧᱟᱜ ᱡᱟᱦᱟᱸ ᱟᱠᱷᱲᱟ, ᱱᱚᱰᱮ ᱡᱟᱦᱟᱸᱭ ᱠᱚᱜᱮ ᱫᱟᱣ ᱵᱚᱱ ᱧᱟᱢ ᱟᱠᱟᱫ ᱫᱚ, ᱟᱵᱚᱣᱟᱜ ᱡᱟᱦᱟᱸ ᱚᱞ, ᱡᱟᱦᱟᱸ ᱥᱚᱨᱮᱥ ᱠᱷᱚᱱ ᱥᱚᱨᱮᱥ ᱚᱞ ᱛᱟᱵᱚᱱ, ᱚᱱᱟ ᱵᱚᱱ ᱞᱟᱹᱭ ᱥᱚᱫᱚᱨᱟ᱾ ᱟᱵᱚ ᱱᱚᱣᱟ ᱯᱞᱟᱴᱯᱷᱚᱨᱢ ᱨᱮ ᱟᱹᱰᱤ ᱞᱮᱠᱟᱱᱟᱜ ᱮᱠᱴᱤᱵᱷᱤᱴᱤ ᱵᱚᱱ ᱩᱫᱩᱜᱮᱜᱼᱟ᱾ ᱡᱟᱦᱟᱸ ᱛᱤᱱᱟᱹᱜ ᱜᱮ ᱟᱵᱚ ᱠᱩᱲᱤ ᱦᱚᱯᱚᱱ ᱚᱱᱚᱞᱤᱭᱟᱹ, ᱟᱵᱚ ᱛᱤᱨᱞᱟᱹ ᱚᱱᱚᱞᱤᱭᱟᱹ ᱠᱚᱵᱚᱱ ᱦᱮᱡ ᱥᱮᱴᱮᱨ ᱟᱠᱟᱱᱟ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱞᱟᱥᱟᱲᱦᱮᱫ ᱜᱚᱰ ᱡᱚᱦᱟᱨᱤᱧ ᱪᱟᱞ ᱟᱵᱚᱱ ᱠᱟᱱᱟ᱾ ᱛᱮᱦᱮᱧ ᱱᱚᱣᱟ ᱯᱨᱳᱜᱨᱟᱢ ᱥᱟᱹᱠᱷᱤ ᱥᱚᱵᱷᱟᱭ ᱞᱟᱹᱜᱤᱫ ᱟᱹᱰᱤᱜᱟᱱ ᱜᱩᱱ ᱢᱟᱱᱟᱣ ᱯᱮᱲᱟ ᱠᱚᱵᱚᱱ ᱱᱮᱣᱛᱟ ᱟᱠᱟᱫ ᱠᱚᱣᱟ᱾ ᱵᱚᱸᱜᱟ ᱛᱟᱞᱟ ᱟᱠᱟᱱᱟᱭ ᱪᱟᱞᱟᱣᱮᱱ 24 ᱛᱟᱹᱨᱤᱠᱷ, 24/10/2024᱾ ᱟᱫᱚ ᱚᱱᱟ ᱠᱷᱟᱹᱛᱤᱨ ᱦᱚᱸ ᱟᱵᱚ ᱟᱹᱰᱤ ᱟᱹᱰᱤ ᱫᱩᱠ ᱵᱚᱱ ᱥᱚᱫᱚᱨᱮᱜᱼᱟ᱾ ᱪᱮᱫᱟᱜ 24/9/2024 ᱠᱟᱹᱴᱤᱡ ᱫᱷᱟᱨᱟ ᱦᱩᱲᱟᱹᱜ ᱛᱟᱦᱮᱸᱭᱮᱱᱟ᱾ ᱩᱱᱤ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟ ᱰᱤᱥᱴᱨᱤᱠᱴ ᱨᱮ ᱡᱟᱱᱟᱢ ᱞᱮᱱ ᱛᱟᱦᱮᱸᱫ ᱮ᱾ ᱟᱠᱚ ᱟᱹᱛᱩ ᱫᱚ ᱦᱩᱭᱩᱜ ᱠᱟᱱᱟ ᱠᱟᱭᱨᱟ᱾ ᱟᱨ ᱩᱱᱤ ᱫᱚ ᱡᱟᱱᱟᱢ ᱞᱮᱱ ᱛᱟᱦᱮᱸᱫ ᱮ 12 ᱯᱷᱮᱵᱽᱨᱩᱣᱟᱨᱤ 1962᱾ ᱟᱡ ᱢᱤᱫᱴᱟᱝ ᱥᱩᱥᱟᱹᱨᱤᱭᱟᱹ, ᱢᱤᱫ ᱥᱩᱵᱩᱫᱷᱤᱭᱟᱹ, ᱢᱤᱫ ᱚᱱᱚᱞᱤᱭᱟᱹ, ᱢᱤᱫ ᱚᱱᱚᱬᱦᱤᱭᱟᱹ, ᱠᱟᱹᱦᱱᱤ ᱜᱟᱵᱟᱱᱤᱭᱟᱹ ᱨᱤᱱᱤᱡ ᱯᱟᱹᱨᱩᱠᱷᱤᱭᱟᱹᱭ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮ ᱟᱵᱚ ᱦᱚᱸ ᱫᱩᱠ ᱵᱚᱱ ᱥᱚᱫᱚᱨᱮᱜᱼᱟ᱾ ᱢᱟ ᱮᱱᱠᱷᱟᱱ ᱢᱤᱫ ᱜᱷᱟᱹᱲᱤᱠ ᱵᱚ ᱛᱷᱤᱨ ᱧᱚᱜᱚᱜᱼᱟ ᱩᱱᱤ ᱠᱷᱟᱹᱛᱤᱨ ᱛᱮ, ᱟᱨ ᱟᱵᱚᱣᱟᱜ ᱟᱠᱷᱲᱟ ᱵᱚᱱ ᱪᱟᱹᱞᱩᱭᱟ᱾ ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱛᱟᱦᱮᱸ ᱠᱟᱱᱟ, ᱚᱸᱰᱮᱱᱤᱡ ᱯᱩᱭᱞᱩ ᱯᱨᱮᱥᱤᱰᱮᱱᱴ ᱮ ᱛᱟᱦᱮᱸ ᱠᱟᱱᱟ᱾ ᱟᱨ ᱩᱱᱤᱭᱟᱜ ᱟᱹᱭᱩᱨ ᱥᱩᱛᱩᱜ ᱛᱮᱜᱮ ᱟᱹᱰᱤᱜᱟᱱ ᱚᱱᱚᱞᱤᱭᱟᱹ ᱚᱱᱚᱬᱦᱤᱭᱟᱹ ᱠᱚ ᱵᱮᱱᱟᱣ ᱟᱠᱟᱱᱟ᱾ ᱟᱨ ᱟᱡ ᱱᱤᱡᱮ ᱦᱚᱸ 2018 ᱨᱮ ᱴᱨᱟᱱᱥᱞᱮᱥᱚᱱ ᱟᱣᱟᱨᱰ ᱮ ᱧᱟᱢ ᱞᱮᱫ ᱛᱟᱦᱮᱸᱫ ᱟᱨ 2020 ᱨᱮᱫᱚ ᱥᱟᱦᱤᱛᱭᱚ ᱮᱠᱟᱰᱮᱢᱤ ᱢᱮᱱ ᱟᱣᱟᱨᱰ ᱢᱮᱱ ᱥᱤᱨᱯᱟᱹᱭ ᱧᱟᱢ ᱞᱮᱫᱼᱟ ᱛᱟᱦᱮᱸᱫ᱾ ᱢᱟ ᱮᱱᱠᱷᱟᱱ ᱤᱧᱟᱹᱜ ᱨᱚᱲ ᱫᱚ ᱟᱫᱚ ᱡᱟᱹᱥᱛᱤ ᱵᱟᱹᱧ ᱡᱤᱞᱤᱧᱮᱫ ᱛᱟᱵᱚᱱᱟ᱾ ᱟᱵᱚᱣᱟᱜ ᱠᱟᱹᱢᱤ ᱦᱚᱨᱟ ᱱᱤᱛᱚᱜ ᱫᱚᱵᱚᱱ ᱮᱦᱚᱵᱟ᱾ ᱥᱟᱱᱟᱢ ᱠᱚᱜᱮ ᱟᱹᱰᱤ ᱟᱹᱰᱤ ᱢᱟᱱᱚᱛ ᱡᱚᱦᱟᱨ᱾ ᱟᱨ ᱛᱮᱦᱮᱧ ᱡᱟᱦᱟᱸᱭ ᱢᱟᱨᱟᱝ ᱯᱮᱲᱟ ᱵᱚᱱ ᱧᱟᱢ ᱟᱠᱟᱫᱮ ᱛᱟᱵᱚᱱᱟ, ᱪᱟᱢᱤ ᱢᱩᱨᱢᱩ, ᱩᱱᱤ ᱟᱵᱚ ᱟᱹᱰᱤ ᱞᱮᱠᱟᱱᱟᱜ ᱠᱟᱛᱷᱟᱭ ᱞᱟᱹᱭ ᱟᱸᱡᱚᱢ ᱟᱵᱚᱱᱟ᱾ ᱟᱵᱚᱣᱟᱜ ᱟᱠᱷᱲᱟ ᱫᱚ ᱱᱤᱛᱚᱜ ᱫᱚ ᱟᱨᱦᱚᱸ ᱥᱩᱜᱩᱲ ᱥᱟᱺᱦᱤᱡ ᱵᱚᱱ ᱪᱟᱹᱞᱩ ᱤᱫᱤᱭᱟ᱾ ᱢᱟ ᱮᱱᱠᱷᱟᱱ ᱢᱟᱹᱭ, ᱱᱤᱛᱚᱜ ᱫᱚ ᱟᱠᱷᱲᱟ ᱨᱮᱱᱟᱜ ᱟᱺᱜᱤᱵᱷᱟᱨ ᱟᱢᱜᱤᱧ ᱪᱟᱞᱟᱫ ᱢᱮᱭᱟ᱾ ᱡᱚᱦᱟᱨ ᱥᱟᱱᱟᱢ ᱠᱚ᱾ ᱥᱟᱨᱦᱟᱣ ᱜᱮ ᱫᱟᱹᱭ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ, ᱛᱮᱦᱮᱧᱟᱜ ᱱᱚᱣᱟ 4 ᱥᱮᱨᱢᱟ ᱯᱩᱨᱟᱹᱣ ᱵᱩᱱᱤᱭᱟᱹᱫ ᱢᱟᱦᱟᱢ ᱩᱰᱟᱹᱣ ᱥᱟᱹᱜᱩᱱ ᱠᱮᱫ ᱛᱟᱵᱚᱱᱟ ᱟᱢᱟᱜ ᱥᱟᱹᱜᱩᱱ ᱫᱟᱨᱟᱢ ᱟᱲᱟᱝ ᱛᱮ᱾ ᱢᱟ ᱮᱱᱠᱷᱟᱱ ᱫᱚ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱮᱦᱮᱧ ᱫᱚ ᱥᱟᱱᱛᱟᱲᱤ ᱠᱩᱲᱤ ᱚᱱᱚᱞᱤᱭᱟᱹ ᱜᱷᱟᱨᱚᱸᱡᱽ ᱟᱭᱳ ᱟᱲᱟᱝ ᱨᱮᱱᱟᱜ 4 ᱥᱮᱨᱢᱟ ᱯᱩᱨᱟᱹᱣ ᱵᱩᱱᱤᱭᱟᱹᱫ ᱢᱟᱦᱟ ᱠᱟᱱᱟ᱾ ᱛᱮᱦᱮᱧ ᱱᱚᱣᱟ ᱵᱩᱱᱤᱭᱟᱹᱫ ᱢᱟᱦᱟ ᱜᱟᱞᱚᱪ ᱟᱠᱷᱲᱟ ᱨᱮ ᱢᱟᱨᱟᱝ ᱯᱮᱲᱟ ᱞᱮᱠᱟᱛᱮ ᱵᱚᱱ ᱱᱮᱣᱛᱟ ᱟᱠᱟᱫ ᱠᱤᱱ ᱯᱚᱫᱽᱢᱚᱥᱨᱤ ᱢᱟᱱᱚᱛᱟᱱᱤ ᱪᱟᱢᱤ ᱢᱩᱨᱢᱩ ᱢᱮᱰᱟᱢ ᱛᱤᱠᱤᱱ, ᱡᱟᱦᱟᱸᱭ ᱫᱚ ᱞᱮᱰᱤ ᱛᱟᱨᱡᱚᱱ ᱚᱯᱷ ᱡᱷᱟᱲᱠᱷᱚᱸᱰ ᱢᱮᱱᱛᱮ ᱫᱚᱵᱚᱱ ᱵᱟᱲᱟᱭ ᱠᱤᱱᱟ᱾ ᱩᱱᱠᱤᱱ ᱟᱹᱰᱤ ᱟᱹᱰᱤ ᱥᱟᱹᱜᱩᱱ ᱫᱟᱨᱟᱢ ᱡᱚᱦᱟᱨ ᱤᱧ ᱪᱟᱞ ᱟᱹᱠᱤᱱ ᱠᱟᱱᱟ᱾ ᱚᱱᱟ ᱛᱟᱭᱚᱢ ᱱᱮᱣᱛᱟ ᱯᱮᱲᱟ ᱞᱮᱠᱟᱛᱮ ᱵᱚᱱ ᱫᱩ ᱫᱮᱞᱟ ᱟᱠᱟᱣᱟᱫ ᱠᱚ ᱡᱚᱭᱮᱱᱴ ᱞᱮᱵᱚᱨ ᱠᱚᱢᱤᱥᱚᱱᱟᱨ ᱵᱮᱨᱦᱟᱢᱯᱩᱨ ᱨᱮᱱ ᱢᱟᱱᱚᱛᱟᱱᱤ ᱢᱟᱹᱡᱷᱤ ᱫᱟᱹᱭ ᱛᱤᱠᱤᱱ, ᱢᱟᱱᱚᱛᱟᱱ ᱪᱟᱸᱫᱽᱨᱟᱭ ᱦᱟᱸᱥᱫᱟ ᱜᱚᱢᱠᱮ ᱛᱤᱠᱤᱱ ᱟᱨ ᱢᱟᱱᱚᱛᱟᱱ ᱚᱱᱤᱞ ᱠᱩᱢᱟᱨ ᱠᱚᱭᱰᱟ ᱜᱚᱢᱠᱮ ᱛᱤᱠᱤᱱ᱾ ᱟᱯᱮ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱫᱟᱨᱟᱢ ᱢᱟᱱᱚᱛ ᱜᱚᱰ ᱤᱧ ᱪᱟᱞ ᱟᱯᱮ ᱠᱟᱱᱟ᱾ ᱡᱟᱦᱟᱸ ᱞᱮᱠᱟ ᱮᱛᱚᱦᱚᱵ ᱨᱮᱵᱚᱱ ᱟᱸᱡᱚᱢ ᱠᱮᱜᱼᱟ ᱫᱟᱹᱭ ᱢᱟᱹᱱᱤᱡ ᱪᱤᱱᱢᱚᱭ ᱢᱟᱨᱟᱱᱰᱤᱭᱟᱜ ᱟᱲᱟᱝ ᱛᱮ, ᱚᱱᱚᱞᱤᱭᱟᱹ ᱜᱷᱟᱨᱚᱸᱡᱽ ᱨᱤᱱᱤᱡ ᱢᱤᱫ ᱟᱹᱰᱤ ᱜᱮ ᱜᱟᱹᱠᱷᱩᱲᱟᱱ ᱜᱚᱢᱠᱮ, ᱡᱟᱦᱟᱸᱭ ᱫᱚ ᱦᱟᱹᱞᱤ ᱜᱮ ᱵᱚᱸᱜᱟ ᱛᱟᱞᱟᱭᱮᱱᱟ, ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ ᱛᱤᱠᱤᱱ, ᱡᱟᱦᱟᱸᱭ ᱫᱚ ᱟᱵᱚ ᱚᱱᱚᱞᱤᱭᱟᱹ ᱜᱷᱟᱨᱚᱸᱡᱽ ᱨᱮ ᱢᱤᱫ ᱟᱹᱭᱩᱨᱤᱭᱟᱹ ᱞᱮᱠᱟ ᱛᱮᱠᱤᱱ ᱛᱟᱦᱮᱸ ᱠᱟᱱᱟ, ᱵᱟᱵᱟ ᱞᱮᱠᱟ ᱥᱮ ᱢᱟᱨᱟᱝ ᱫᱟᱫᱟ ᱞᱮᱠᱟ᱾ ᱩᱱᱠᱤᱱᱟᱜ ᱜᱩᱨ ᱵᱮᱣᱨᱟ ᱟᱸᱡᱚᱢ ᱠᱟᱛᱮ ᱟᱵᱚ ᱫᱚ ᱴᱩᱣᱟᱹᱨ ᱪᱩᱰᱟᱹᱨ ᱟᱠᱟᱱ ᱞᱮᱠᱟ ᱜᱮᱵᱚᱱ ᱟᱹᱭᱠᱟᱹᱣ ᱟᱠᱟᱫᱼᱟ᱾ ᱟᱹᱠᱤᱱ ᱡᱟᱦᱟᱸ ᱢᱤᱫᱴᱟᱝ ᱴᱷᱟᱶ ᱠᱤᱱ ᱵᱟᱹᱜᱤᱭᱟᱫ ᱵᱚᱱᱟ, ᱚᱱᱟ ᱴᱷᱟᱶ ᱫᱚ ᱟᱵᱚ ᱠᱚ ᱛᱤᱥ ᱦᱚᱸ ᱚᱠᱚᱭ ᱦᱚᱸ ᱵᱟᱝᱵᱚᱱ ᱯᱮᱨᱮᱡ ᱯᱩᱨᱩᱱ ᱫᱟᱲᱮᱭᱟᱜᱼᱟ᱾ ᱟᱹᱠᱤᱱᱟᱜ ᱠᱟᱹᱢᱤ ᱠᱩᱨᱩᱢᱩᱴᱩ, ᱚᱱᱟ ᱦᱚᱛᱮ ᱛᱮᱜᱮ ᱟᱵᱚ ᱠᱚ ᱛᱟᱞᱟᱨᱮ ᱡᱟᱭᱡᱩᱜᱽ ᱡᱤᱭᱟᱹᱫ ᱠᱤᱱ ᱛᱟᱦᱮᱱᱟ᱾ ᱚᱱᱟ ᱥᱟᱶᱛᱮ ᱛᱮᱦᱮᱧ ᱫᱚ ᱟᱨᱦᱚᱸ ᱫᱩᱠ ᱵᱮᱨᱟ ᱵᱚᱱ ᱟᱸᱡᱚᱢ ᱠᱮᱫ ᱥᱟᱶ ᱥᱟᱶᱛᱮ ᱛᱮᱦᱮᱧ ᱫᱚ ᱟᱨᱦᱚᱸ ᱢᱮᱱ ᱞᱮᱠᱷᱟᱱ ᱥᱟᱹᱜᱩᱱ ᱨᱮᱱᱟᱜ ᱚᱠᱛᱚ ᱦᱚᱸ ᱠᱟᱱᱟ᱾ ᱟᱵᱚ ᱥᱟᱱᱟᱢ ᱠᱚᱜᱮ ᱵᱚᱱ ᱵᱟᱲᱟᱭᱟ ᱛᱮᱦᱮᱧ ᱫᱚ ᱨᱟᱥᱴᱨᱚᱯᱤᱛᱟ ᱢᱚᱦᱟᱛᱢᱟ ᱜᱟᱱᱫᱷᱤᱭᱟᱜ ᱡᱚᱭᱚᱱᱛᱤ ᱥᱮ ᱡᱟᱱᱟᱢ ᱢᱟᱦᱟ᱾ ᱚᱱᱟ ᱥᱟᱶᱛᱮ ᱟᱵᱚ ᱥᱟᱶᱛᱟ ᱨᱤᱱᱤᱡ ᱢᱤᱫ ᱟᱹᱰᱤ ᱜᱮ ᱜᱟᱹᱠᱷᱩᱲᱟᱱ ᱜᱚᱢᱠᱮ ᱢᱟᱹᱡᱷᱤ ᱨᱟᱢᱫᱟᱥ ᱴᱩᱰᱩ ᱨᱮᱥᱠᱟ ᱛᱤᱠᱤᱱᱟᱜ ᱡᱟᱱᱟᱢ ᱢᱟᱦᱟ ᱦᱚᱸ ᱠᱟᱱᱟ᱾ ᱱᱚᱝᱠᱟᱱ ᱥᱟᱹᱜᱩᱱ ᱚᱠᱛᱚ ᱨᱮ ᱛᱮᱦᱮᱧ ᱟᱵᱚᱣᱟᱜ ᱵᱩᱱᱤᱭᱟᱹᱫ ᱢᱟᱦᱟ ᱟᱹᱰᱤ ᱜᱮ ᱥᱟᱹᱜᱩᱱ ᱟᱠᱟᱱᱟ᱾ ᱚᱱᱟ ᱥᱟᱶᱛᱮ ᱛᱮᱦᱮᱧ ᱟᱸᱡᱚᱢ ᱥᱟᱸᱜᱮ, ᱧᱮᱞ ᱥᱟᱸᱜᱮ ᱥᱮ ᱥᱟᱨᱦᱟᱣ ᱥᱟᱸᱜᱮ ᱞᱮᱠᱟᱛᱮ ᱡᱟᱦᱟᱸ ᱜᱮ ᱦᱩᱰᱤᱧ ᱢᱟᱨᱟᱝ ᱵᱚᱭᱦᱟ ᱢᱤᱥᱤ ᱠᱚ, ᱫᱟᱹᱭ ᱢᱟᱹᱭ ᱠᱚ, ᱵᱟᱹᱵᱩ ᱢᱟᱹᱭ ᱠᱚ ᱡᱟᱦᱟᱸ ᱜᱮᱵᱚᱱ ᱦᱮᱡ ᱥᱮᱴᱮᱨ ᱟᱠᱟᱱᱟ, ᱥᱟᱱᱟᱢ ᱠᱚᱜᱮ ᱤᱧ ᱯᱟᱦᱴᱟ ᱠᱷᱚᱱ ᱥᱟᱹᱜᱩᱱ ᱫᱟᱨᱟᱢ, ᱢᱟᱱᱚᱛ ᱫᱩᱞᱟᱹᱲ ᱜᱚᱰ ᱟᱨ ᱡᱚᱦᱟᱨᱤᱧ ᱪᱟᱞ ᱟᱵᱚ ᱠᱟᱱᱟ᱾ ᱥᱟᱱᱛᱟᱲᱤ ᱠᱩᱲᱤ ᱚᱱᱚᱞᱤᱭᱟᱹ ᱜᱷᱟᱨᱚᱸᱡᱽ ᱟᱭᱳ ᱟᱲᱟᱝ ᱨᱤᱱᱤᱡ ᱵᱩᱱᱤᱭᱟᱹᱫᱤᱭᱟᱹ ᱥᱮ ᱯᱷᱟᱣᱩᱱᱰᱟᱨ ᱯᱨᱮᱥᱤᱰᱮᱱᱴ ᱞᱮᱠᱟᱛᱮ ᱛᱮᱦᱮᱧ ᱱᱚᱣᱟ ᱤᱫᱤ ᱠᱟᱛᱮ ᱢᱤᱫ ᱵᱟᱨ ᱯᱚᱫ ᱠᱟᱛᱷᱟᱧ ᱞᱟᱹᱭ ᱟᱵᱚᱱᱟ᱾ ᱱᱚᱣᱟ ᱜᱷᱟᱨᱚᱸᱡᱽ ᱫᱚ ᱢᱤᱫᱴᱟᱝ ᱥᱟᱱᱛᱟᱲᱤ ᱠᱩᱲᱤ ᱚᱱᱚᱞᱤᱭᱟᱹ ᱠᱚᱣᱟᱜ ᱜᱷᱟᱨᱚᱸᱡᱽ ᱠᱟᱱᱟ᱾ ᱵᱷᱟᱨᱚᱛ ᱫᱤᱥᱚᱢ ᱨᱮ ᱡᱟᱦᱟᱸ ᱜᱮ ᱠᱩᱲᱤ ᱠᱚ ᱢᱮᱱᱟᱜ ᱟᱠᱟᱫ ᱵᱚᱱᱟ, ᱚᱱᱚᱞᱤᱭᱟᱹ ᱠᱩᱲᱤ ᱠᱚ ᱥᱮ ᱥᱟᱶᱦᱮᱫ ᱪᱟᱨᱪᱟᱭᱮᱫ ᱠᱩᱲᱤ ᱦᱚᱯᱚᱱ ᱠᱚ, ᱚᱱᱟ ᱥᱟᱶᱛᱮ ᱵᱷᱟᱨᱚᱛ ᱠᱷᱚᱱ ᱵᱟᱦᱨᱮ ᱨᱮ ᱡᱟᱦᱟᱸ ᱜᱮ ᱢᱮᱱᱟᱜ ᱟᱠᱟᱫ ᱠᱚᱣᱟ ᱥᱟᱱᱛᱟᱲ ᱠᱩᱲᱤ ᱦᱚᱯᱚᱱ ᱠᱚ ᱥᱮ ᱥᱟᱱᱛᱟᱲᱤ ᱯᱟᱹᱨᱥᱤ ᱥᱟᱶᱦᱮᱫ ᱠᱚ ᱪᱟᱨᱪᱟᱭᱮᱫᱼᱟ, ᱩᱱᱠᱩ ᱥᱟᱱᱟᱢ ᱠᱚᱦᱚᱸ ᱱᱚᱰᱮ ᱥᱮᱞᱮᱫ ᱠᱟᱛᱮ ᱥᱟᱶᱦᱮᱫ ᱠᱚ ᱪᱟᱨᱪᱟᱭᱮᱫᱼᱟ᱾ ᱟᱨ ᱛᱟᱭᱚᱢ ᱫᱟᱨᱟᱢ ᱦᱚᱸ ᱩᱱᱠᱩ ᱱᱚᱣᱟ ᱨᱮ ᱥᱮᱞᱮᱫ ᱠᱟᱛᱮ ᱥᱟᱶᱦᱮᱫ ᱠᱚ ᱪᱟᱨᱪᱟ ᱫᱟᱲᱮᱭᱟᱜᱼᱟ᱾ ᱱᱚᱣᱟ ᱫᱚ ᱱᱟᱦᱟᱜ ᱢᱮᱱ ᱞᱮᱠᱷᱟᱱ ᱠᱩᱲᱤ ᱦᱚᱯᱚᱱ ᱥᱩᱢᱩᱝ ᱠᱚᱣᱟᱜ ᱢᱮᱞᱟᱱᱛᱤ ᱠᱟᱱᱟ᱾ ᱟᱫᱚ ᱱᱚᱣᱟ ᱨᱮᱱᱟᱜ ᱢᱩᱲ ᱦᱩᱫᱤᱥ ᱫᱚ ᱱᱚᱣᱟ ᱜᱮ ᱠᱟᱱᱟ ᱡᱮ ᱟᱵᱚ ᱥᱟᱶᱛᱟ ᱨᱮ ᱚᱱᱠᱟ ᱟᱹᱰᱤ ᱜᱟᱱ ᱠᱩᱲᱤ ᱦᱚᱯᱚᱱ ᱠᱚ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱥᱟᱶᱦᱮᱫ ᱪᱟᱨᱪᱟ ᱥᱟᱱᱟ ᱠᱚ ᱨᱮᱦᱚᱸ ᱪᱮᱫ ᱞᱮᱠᱟ ᱛᱮᱠᱚ ᱪᱟᱨᱪᱟᱭᱟ, ᱚᱱᱟ ᱨᱮᱱᱟᱜ ᱦᱚᱨ ᱠᱚ ᱥᱮ ᱫᱤᱥᱟᱹ ᱠᱚ ᱩᱱᱟᱹᱜ ᱵᱟᱝ ᱠᱚ ᱧᱟᱢ ᱜᱚᱫᱟ, ᱡᱟᱦᱟᱸ ᱠᱷᱟᱹᱛᱤᱨ ᱛᱮ ᱩᱱᱠᱩ ᱠᱚ ᱟᱹᱭᱩᱨ ᱠᱚ ᱞᱟᱹᱜᱤᱫ ᱛᱮ, ᱩᱱᱠᱩ ᱠᱚ ᱩᱫᱽᱜᱟᱹᱣ ᱠᱚ ᱞᱟᱹᱜᱤᱫ ᱛᱮᱜᱮ ᱱᱟᱦᱟᱜ ᱱᱚᱣᱟ ᱨᱮᱱᱟᱜ ᱢᱩᱲ ᱡᱚᱥ ᱫᱚ ᱠᱟᱱᱟ᱾ ᱟᱨ ᱚᱱᱟ ᱥᱟᱶᱛᱮ ᱡᱟᱦᱟᱸ ᱢᱤᱫᱴᱟᱝ ᱟᱭᱳ ᱟᱲᱟᱝ ᱤ-ᱯᱟᱛᱷᱟᱢ ᱪᱟᱹᱞᱩᱜ ᱠᱟᱱᱟ, ᱡᱟᱦᱟᱸᱭ ᱠᱩᱲᱤ ᱦᱚᱯᱚᱱ ᱠᱚ ᱚᱞ ᱵᱮᱞᱮᱜᱼᱟ ᱠᱚ ᱟᱨ ᱯᱚᱛᱚᱵ ᱯᱩᱛᱷᱤ ᱠᱚ ᱵᱟᱝ ᱠᱚ ᱩᱪᱷᱟᱹᱱ ᱦᱚᱫ ᱫᱟᱲᱮ ᱜᱚᱫᱟ ᱠᱟᱹᱣᱰᱤ ᱯᱚᱛᱨᱚ ᱠᱚᱨᱮᱱᱟᱜ ᱚᱵᱷᱟᱵ ᱠᱷᱟᱹᱛᱤᱨ ᱛᱮ, ᱩᱱᱠᱩ ᱠᱚᱣᱟᱜ ᱚᱞ ᱵᱮᱞ ᱠᱚ ᱱᱚᱣᱟ ᱟᱭᱳ ᱟᱲᱟᱝ ᱤ-ᱢᱮᱜᱟᱡᱤᱱ ᱨᱮ ᱡᱟᱦᱟᱸ ᱢᱤᱫᱴᱟᱝ ᱣᱮᱵᱥᱟᱭᱤᱴ ᱢᱮᱱᱟᱜ ᱟᱠᱟᱫ, ᱚᱸᱰᱮ ᱵᱚᱱ ᱯᱟᱨᱥᱟᱞᱮᱜᱼᱟ ᱟᱨ ᱟᱠᱚᱣᱟᱜ ᱚᱱᱟ ᱚᱞ ᱵᱮᱞ ᱨᱮᱱᱟᱜ ᱦᱩᱱᱟᱹᱨ ᱫᱤᱥᱚᱢ ᱦᱚᱲ ᱥᱟᱢᱟᱝ ᱨᱮᱵᱚᱱ ᱥᱚᱫᱚᱨ ᱫᱟᱲᱮᱭᱟᱜ ᱠᱟᱱᱟ᱾ ᱟᱨ ᱱᱚᱣᱟ ᱦᱚᱸ ᱢᱤᱫᱴᱟᱝ ᱱᱚᱣᱟ ᱨᱮᱱᱟᱜ ᱢᱩᱲ ᱫᱤᱥ ᱦᱩᱫᱤᱥ ᱠᱟᱱᱟ᱾ ᱟᱨ ᱚᱞ ᱵᱮᱞ ᱦᱚᱛᱮ ᱛᱮᱢᱟ ᱥᱟᱶᱦᱮᱫ ᱱᱚᱝᱠᱟ ᱪᱷᱟᱨᱟᱣ ᱯᱟᱥᱱᱟᱜ ᱠᱟᱱ ᱜᱮᱭᱟ, ᱚᱱᱟ ᱥᱟᱶᱛᱮ ᱟᱵᱚ ᱡᱟᱦᱟᱱᱟᱜ ᱢᱤᱫᱴᱟᱝ ᱨᱚᱲ ᱥᱮ ᱜᱟᱞᱚᱪ ᱦᱚᱛᱮ ᱛᱮ ᱡᱟᱦᱟᱸ ᱟᱵᱚ ᱟᱵᱚᱣᱟᱜ ᱦᱩᱱᱟᱹᱨ ᱵᱚᱱ ᱥᱚᱫᱚᱨᱟ, ᱚᱱᱟ ᱞᱟᱹᱜᱤᱫ ᱛᱮ ᱪᱟᱸᱫᱚ ᱯᱤᱪᱷᱤ ᱢᱤᱫᱴᱟᱝ ᱣᱮᱵᱞᱮᱱ ᱥᱟᱶᱦᱮᱫ ᱟᱠᱷᱲᱟ ᱦᱩᱭᱩᱜ ᱠᱟᱱᱟ, ᱚᱱᱟ ᱨᱮᱦᱚᱸ ᱟᱠᱚ ᱨᱚᱲ ᱠᱟᱛᱮ ᱟᱠᱚᱣᱟᱜ ᱦᱩᱱᱟᱹᱨ ᱠᱚ ᱥᱚᱫᱚᱨ ᱫᱟᱲᱮᱭᱟᱜ ᱠᱟᱱᱟ᱾ ᱡᱩᱢᱤᱫ ᱥᱟᱱᱟᱢ ᱦᱚᱲ ᱠᱚᱣᱟᱜ ᱜᱚᱲᱚ ᱜᱚᱯᱚᱲᱚ ᱛᱮ ᱟᱨᱦᱚᱸ ᱟᱹᱰᱤ ᱞᱟᱯᱷᱟᱝ ᱛᱮᱵᱚᱱ ᱞᱟᱦᱟᱜᱼᱟ᱾ ᱟᱫᱚ ᱤᱧᱟᱹᱜ ᱠᱟᱛᱷᱟ ᱫᱚ ᱱᱟᱦᱟᱜ ᱛᱮᱦᱮᱧ ᱱᱤᱱᱟᱹᱝ ᱜᱮ ᱢᱮᱱ ᱠᱟᱛᱮ, ᱱᱤᱭᱟᱹ ᱛᱟᱭᱚᱢ ᱫᱚ ᱫᱟᱹᱭ ᱢᱟᱹᱱᱤᱡ ᱪᱷᱟᱭᱟ ᱢᱟᱱᱰᱤ ᱱᱤᱭᱟᱹ ᱛᱟᱭᱚᱢ ᱢᱟ ᱜᱟᱞᱚᱪ ᱞᱟᱹᱜᱤᱫ ᱤᱧ ᱱᱮᱦᱚᱨᱮᱭᱟ᱾ ᱢᱮᱱᱠᱷᱟᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱮᱦᱮᱧ ᱟᱵᱚᱣᱟᱜ ᱱᱚᱣᱟ ᱥᱟᱶᱦᱮᱫ ᱟᱠᱷᱲᱟ ᱨᱮ ᱢᱟᱨᱟᱝ ᱯᱮᱲᱟ, ᱱᱮᱣᱛᱟ ᱯᱮᱲᱟ, ᱥᱟᱱᱟᱢ ᱠᱚᱜᱮ ᱤᱧᱟᱹᱜ ᱢᱟᱹᱱᱟᱱ ᱢᱟᱱᱚᱛ ᱡᱚᱦᱟᱨ᱾ ᱥᱟᱶᱛᱮ ᱛᱮᱦᱮᱧ ᱚᱱᱞᱟᱭᱤᱱ ᱥᱟᱶᱦᱮᱫ ᱟᱠᱷᱲᱟ ᱨᱮ ᱥᱮᱴᱮᱨ ᱟᱠᱟᱱ ᱟᱭᱳ ᱟᱲᱟᱝ ᱜᱷᱟᱨᱚᱸᱡᱽ ᱨᱮᱱ ᱫᱤᱥ ᱫᱤᱥᱟᱹ ᱟᱹᱭᱩᱨᱤᱭᱟᱹ ᱫᱟᱹᱭ ᱠᱚ, ᱤᱧᱟᱹᱜ ᱡᱤᱣᱤ ᱜᱟᱹᱦᱤᱨ ᱡᱚᱦᱟᱨ ᱤᱧ ᱪᱟᱞ ᱟᱠᱚ ᱠᱟᱱᱟ᱾ ᱟᱨ ᱚᱱᱟ ᱥᱟᱶᱛᱮ ᱟᱵᱚ ᱟᱭᱳ ᱟᱲᱟᱝ ᱜᱷᱟᱨᱚᱸᱡᱽ ᱨᱮᱱ ᱥᱟᱱᱟᱢ ᱥᱚᱦᱮᱫ ᱠᱚ ᱟᱨ ᱛᱮᱦᱮᱧᱟᱜ ᱜᱟᱞᱚᱪ ᱨᱮ ᱥᱮᱞᱮᱫ ᱟᱠᱟᱱ ᱥᱟᱱᱟᱢ ᱠᱚ ᱤᱧᱟᱹᱜ ᱢᱟᱱᱚᱛ ᱥᱟᱞᱟᱜ ᱡᱚᱦᱟᱨ ᱤᱧ ᱪᱟᱞ ᱟᱠᱚ ᱠᱟᱱᱟ᱾ ᱛᱟᱲᱟᱢ ᱛᱟᱲᱟᱢ ᱛᱮ ᱟᱭᱳ ᱟᱲᱟᱝ ᱜᱷᱟᱨᱚᱸᱡᱽ ᱛᱮᱦᱮᱧ ᱮ ᱛᱟᱲᱟᱢ ᱛᱤᱭᱳᱜ ᱠᱮᱫᱟ 4 ᱥᱮᱨᱢᱟ ᱯᱩᱨᱟᱹᱣ᱾ ᱛᱟᱲᱟᱢ ᱞᱮᱠᱷᱟᱱ ᱪᱤᱠᱟᱹᱲ ᱥᱚᱲᱚᱠ ᱨᱮᱦᱚᱸ ᱛᱚᱛᱚᱦᱚᱫ ᱜᱮᱭᱟ᱾ ᱚᱱᱠᱟᱜᱮ ᱥᱟᱱᱟᱢ ᱥᱚᱦᱮᱫ ᱠᱚ ᱟᱛᱮ ᱛᱟᱲᱟᱢ ᱟᱠᱟᱫ ᱠᱟᱱ ᱟᱭᱳ ᱟᱲᱟᱝ ᱜᱷᱟᱨᱚᱸᱡᱽ ᱡᱮᱜᱮᱛ ᱡᱟᱠᱟᱛ ᱨᱮ ᱠᱩᱲᱤ ᱵᱚᱭᱦᱟ ᱥᱟᱶᱛᱮ ᱠᱟᱛᱮ᱾ ᱤᱱᱟᱹ ᱛᱟᱭᱚᱢ ᱵᱟᱹᱭ ᱵᱟᱹᱭ ᱛᱮ ᱟᱵᱚᱨᱮᱱ ᱠᱩᱲᱤ ᱵᱚᱭᱦᱟ ᱠᱚ ᱥᱟᱸᱜᱮ ᱤᱫᱤᱭᱮᱱᱟ᱾ ᱱᱤᱛ ᱞᱮᱠᱷᱟ ᱨᱮ 120 ᱵᱚᱱ ᱥᱟᱸᱜᱮ ᱟᱠᱟᱱᱟ᱾ ᱟᱭᱳ ᱟᱲᱟᱝ ᱜᱷᱟᱨᱚᱸᱡᱽ ᱨᱮᱫᱚ ᱡᱚᱛᱚ ᱞᱮᱠᱟᱱ ᱠᱚ ᱢᱮᱱᱟᱜ ᱵᱚᱱᱟ᱾ ᱢᱮᱱ ᱞᱮᱠᱷᱟᱱ ᱚᱱᱚᱞᱤᱭᱟᱹ ᱠᱷᱚᱱ ᱮᱦᱚᱵ ᱠᱟᱛᱮ ᱰᱚᱠᱴᱚᱨ, ᱤᱧᱡᱤᱱᱤᱭᱟᱨ, ᱥᱮᱨᱮᱧ ᱨᱩᱥᱤᱠᱟ, ᱚᱱᱚᱬᱦᱮ ᱚᱬᱦᱮ ᱠᱚ ᱥᱟᱶᱛᱮ ᱠᱟᱹᱢᱤ ᱨᱮ ᱡᱚᱯᱲᱟᱣ ᱟᱠᱟᱱ, ᱥᱟᱶᱛᱟ ᱠᱟᱹᱢᱤ ᱨᱮ ᱡᱚᱯᱲᱟᱣ ᱟᱠᱟᱱ ᱟᱨᱦᱚᱸ ᱜᱟᱶᱛᱟ ᱪᱟᱪᱞᱟᱣ ᱠᱚᱦᱚᱸ ᱢᱮᱱᱟᱜ ᱵᱚᱱᱟ᱾ ᱟᱭᱳ ᱟᱲᱟᱝ ᱜᱷᱟᱨᱚᱸᱡᱽ ᱨᱮᱫᱚ ᱟᱭᱢᱟ ᱞᱮᱠᱟᱱ ᱠᱟᱹᱢᱤ ᱛᱟᱞᱟᱛᱮᱭ ᱛᱟᱲᱟᱢ ᱟᱠᱟᱫᱟ, ᱡᱮᱢᱚᱱ WhatsApp group, online Ol Chiki class, YouTube page, ᱯᱮ ᱪᱟᱸᱫᱚᱠᱤᱭᱟᱹ ᱤ-ᱯᱟᱛᱷᱟᱢ ᱥᱟᱯᱲᱟᱣ ᱠᱟᱛᱮ ᱯᱟᱨᱥᱟᱞᱚᱜ ᱠᱟᱱᱟ᱾ ᱤ-ᱯᱟᱛᱷᱟᱢ ᱨᱮ ᱢᱟᱨᱮᱱ ᱚᱱᱚᱞᱤᱭᱟᱹ ᱠᱚ ᱥᱟᱶᱛᱮ ᱱᱟᱣᱟᱱ ᱚᱞ ᱮᱦᱚᱵ ᱚᱱᱚᱞᱤᱭᱟᱹ ᱠᱚᱣᱟᱜ ᱚᱞ ᱠᱚᱦᱚᱸ ᱯᱟᱨᱥᱟᱞᱚᱜ ᱠᱟᱱ ᱜᱮᱭᱟ᱾ ᱚᱱᱟᱛᱮ ᱩᱱᱠᱩ ᱩᱫᱽᱜᱟᱹᱣ ᱠᱚ ᱧᱟᱢᱮᱫ ᱜᱮᱭᱟ᱾ ᱟᱠᱚᱣᱟᱜ ᱢᱚᱱᱮ ᱨᱮᱱᱟᱜ ᱠᱟᱛᱷᱟ, ᱢᱚᱱᱮ ᱵᱷᱤᱛᱨᱤ ᱨᱮ ᱥᱩᱫᱩ ᱥᱚᱜᱮ ᱟᱠᱟᱱ ᱠᱟᱛᱷᱟ ᱠᱚ ᱚᱞ ᱛᱟᱞᱟ ᱛᱮᱠᱚ ᱥᱚᱫᱚᱨ ᱫᱟᱲᱮᱭᱟᱜ ᱠᱟᱱᱟ ᱟᱭᱳ ᱟᱲᱟᱝ ᱤ-ᱯᱟᱛᱷᱟᱢ ᱨᱮ᱾ ᱟᱨ ᱚᱱᱟ ᱚᱞ ᱚᱱᱚᱬᱦᱮ, ᱠᱟᱹᱦᱱᱤ, ᱥᱮᱨᱮᱧ ᱠᱚ ᱫᱤᱥᱚᱢ ᱦᱚᱲ ᱴᱷᱮᱱ ᱥᱚᱫᱚᱨ ᱥᱟᱢᱟᱝᱚᱜ ᱠᱟᱱᱟ᱾ ᱚᱱᱞᱟᱭᱤᱱ ᱚᱞᱪᱤᱠᱤ ᱠᱞᱟᱥ ᱫᱚ ᱡᱚᱛᱚ ᱯᱷᱨᱟᱭᱰᱮ ᱜᱮ ᱥᱮ ᱥᱩᱠᱨᱚᱵᱟᱨ ᱫᱚ ᱦᱩᱭᱩᱜ ᱠᱟᱱ ᱜᱮᱭᱟ᱾ ᱚᱱᱟ ᱠᱞᱟᱥ ᱨᱮ ᱡᱟᱦᱟᱸᱭ ᱯᱟᱹᱴᱷᱩᱣᱟᱹ ᱠᱚ ᱵᱤᱱᱤᱰ ᱞᱟᱹᱜᱤᱫ ᱠᱚ ᱛᱮᱭᱟᱨᱚᱜ ᱠᱟᱱᱟ ᱟᱨ ᱱᱟᱣᱟᱱ ᱪᱮᱪᱮᱫ ᱠᱚᱦᱚᱸ ᱠᱚ ᱥᱮᱞᱮᱫᱚᱜ ᱠᱟᱱᱟ᱾ ᱱᱚᱝᱠᱟ ᱠᱟᱛᱮ ᱟᱭᱳ ᱟᱲᱟᱝ ᱜᱷᱟᱨᱚᱸᱡᱽ ᱡᱮᱜᱮᱛ ᱡᱟᱠᱟᱛ ᱨᱮᱱ ᱠᱩᱲᱤ ᱵᱚᱭᱦᱟ ᱟᱛᱮ ᱛᱟᱲᱟᱢ ᱟᱠᱟᱫ ᱜᱮᱭᱟ᱾ 2022 ᱥᱟᱞ ᱨᱮ ᱩᱲᱤᱥᱥᱟ ᱢᱚᱭᱩᱨᱵᱷᱚᱸᱡᱽ ᱵᱮᱨᱥᱚᱞ ᱟᱛᱳ ᱨᱮᱱ ᱯᱩᱭᱞᱩ ᱟᱭᱳ ᱟᱲᱟᱝ ᱜᱷᱟᱨᱚᱸᱡᱽ ᱨᱮᱱ ᱠᱩᱲᱤ ᱵᱚᱭᱦᱟ ᱟᱛᱮ ᱳᱯᱮᱱ ᱢᱮᱞᱟᱠᱷᱤ ᱨᱮ ᱥᱟᱶᱦᱮᱫ ᱥᱮᱱᱮᱞᱮᱫ ᱠᱟᱹᱢᱤ ᱦᱚᱨᱟᱭ ᱥᱟᱵ ᱞᱮᱫᱼᱟ᱾ ᱚᱱᱟ ᱥᱮᱱᱮᱞᱮᱫ ᱨᱮ ᱱᱮᱣᱛᱟ ᱯᱮᱲᱟ ᱠᱚ ᱥᱟᱶᱛᱮ ᱢᱟᱹᱱᱟᱱ ᱧᱩᱛᱩᱢᱟᱱ ᱢᱟᱱᱚᱛᱟᱱ ᱜᱚᱢᱠᱮ ᱠᱚ, ᱜᱚᱢᱠᱮᱭᱟᱱᱤ ᱠᱚ ᱥᱮᱴᱮᱨ ᱠᱚ ᱛᱟᱦᱮᱸ ᱠᱟᱛᱮ ᱟᱭᱳ ᱟᱲᱟᱝ ᱜᱷᱟᱨᱚᱸᱡᱽ ᱥᱮᱱᱮᱞᱮᱫ ᱠᱚ ᱥᱟᱹᱠᱷᱤ ᱥᱚᱵᱷᱟ ᱞᱮᱫᱟ᱾ ᱛᱟᱭᱚᱢ ᱫᱟᱨᱟᱢ ᱩᱭᱦᱟᱹᱨ ᱦᱚᱸ ᱢᱮᱱᱟᱜᱼᱟ ᱱᱚᱝᱠᱟᱱ ᱥᱮᱱᱮᱞᱮᱫ ᱟᱭᱳ ᱟᱲᱟᱝ ᱜᱷᱟᱨᱚᱸᱡᱽ ᱥᱟᱯᱲᱟᱣ ᱨᱮᱭᱟᱜ᱾ ᱟᱥᱟᱭᱟᱹᱧ, ᱟᱥᱟᱭᱟᱞᱮ ᱟᱭᱳ ᱟᱲᱟᱝ ᱜᱷᱟᱨᱚᱸᱡᱽ ᱨᱮᱱ ᱥᱟᱱᱟᱢ ᱠᱚᱜᱮ ᱡᱮ ᱱᱚᱝᱠᱟ ᱜᱮ ᱜᱚᱲᱚ ᱛᱟᱦᱮᱱ ᱢᱟ ᱟᱨ ᱜᱚᱲᱚ ᱞᱮ ᱧᱟᱢ ᱢᱟ᱾ ᱤᱱᱟᱹ ᱫᱚ ᱟᱞᱮᱭᱟᱜ ᱛᱟᱲᱟᱢ ᱦᱚᱨ ᱨᱮ ᱟᱯᱮᱭᱟᱜ ᱜᱚᱲᱚ ᱛᱮ ᱟᱞᱮ ᱦᱚᱸ ᱚᱱᱟ ᱜᱚᱲᱚ ᱫᱟᱲᱮ ᱛᱮᱞᱮ ᱢᱟᱲᱟᱝ ᱞᱮ ᱛᱟᱲᱟᱢ ᱫᱟᱲᱮᱭᱟᱜᱼᱟ᱾ ᱟᱨ ᱢᱚᱱᱮ ᱡᱤᱣᱤ ᱨᱮ ᱠᱟᱹᱢᱤ ᱨᱮᱱᱟᱜ ᱩᱫᱽᱜᱟᱹᱣ ᱫᱟᱲᱮ ᱦᱚᱸ ᱟᱯᱮᱭᱟᱜ ᱜᱚᱲᱚ ᱛᱮ ᱞᱮ ᱧᱟᱢ ᱜᱮᱭᱟ᱾ ᱱᱤᱭᱟᱹ ᱜᱮ ᱛᱮᱦᱮᱧ ᱫᱚ ᱤᱧᱟᱹᱜ ᱠᱟᱛᱷᱟ ᱫᱚ ᱱᱚᱰᱮ ᱜᱮᱧ ᱢᱩᱪᱟᱹᱫ ᱠᱮᱫᱟ᱾ ᱡᱤ ᱨᱟᱢᱫᱟᱥ ᱴᱩᱰᱩ ᱜᱚᱢᱠᱮ ᱴᱷᱮᱱ ᱤᱧᱟᱹᱜ ᱚᱛ ᱡᱟᱯᱟᱜ ᱡᱚᱦᱟᱨ᱾ ᱛᱮᱦᱮᱧ ᱟᱵᱚᱣᱟᱜ 2 ᱚᱠᱴᱳᱵᱚᱨ ᱢᱚᱦᱟᱛᱢᱟ ᱜᱟᱱᱫᱷᱤᱭᱟᱜ ᱡᱚᱱᱢᱚ ᱡᱚᱭᱚᱱᱛᱤ ᱦᱚᱸ ᱠᱟᱱᱟ ᱟᱨ ᱟᱵᱚᱣᱟᱜ ᱯᱷᱟᱣᱩᱱᱰᱮᱥᱚᱱ ᱰᱮ ᱦᱚᱸ ᱠᱟᱱᱟ᱾ ᱛᱮᱦᱮᱧ ᱟᱵᱚᱣᱟᱜ ᱟᱭᱳ ᱟᱲᱟᱝ ᱨᱮᱱᱟᱜ ᱯᱷᱳᱨᱛᱷ ᱯᱷᱟᱣᱩᱱᱰᱮᱥᱚᱱ ᱰᱮ ᱦᱚᱸ ᱠᱟᱱᱟ᱾ ᱧᱮᱞ ᱧᱮᱞᱛᱮ ᱟᱭᱳ ᱟᱲᱟᱝ ᱞᱟᱦᱟ ᱥᱮᱫ ᱯᱟᱹᱣᱲᱤ ᱤᱫᱤ ᱠᱮᱫᱟ᱾ ᱛᱮᱦᱮᱧᱟᱜ ᱟᱵᱚᱣᱟᱜ ᱫᱩᱯᱲᱩᱵ ᱨᱮᱱ ᱥᱮᱴᱮᱨ ᱟᱠᱟᱱ ᱢᱟᱨᱟᱝ ᱯᱮᱲᱟ ᱯᱚᱫᱽᱢᱚᱥᱨᱤ ᱢᱟᱱᱚᱛᱟᱱᱤ ᱪᱟᱢᱤ ᱢᱩᱨᱢᱩ, ᱱᱮᱣᱛᱟ ᱯᱮᱲᱟ ᱢᱟᱱᱚᱛᱟᱱᱤ ᱥᱩᱢᱤᱛᱨᱟ ᱢᱟᱹᱡᱷᱤ, ᱡᱚᱭᱮᱱᱴ ᱞᱮᱵᱟᱨ ᱠᱚᱢᱤᱥᱚᱱᱟᱨ ᱢᱟᱹᱱ ᱪᱟᱸᱫᱽᱨᱟᱭ ᱦᱟᱸᱥᱫᱟ, ᱢᱟᱹᱱ ᱚᱱᱤᱞ ᱠᱚᱭᱰᱟ, ᱥᱟᱶᱛᱮ ᱟᱭᱳ ᱟᱲᱟᱝ ᱜᱷᱟᱨᱚᱸᱡᱽ ᱨᱮᱱ ᱯᱨᱮᱥᱤᱰᱮᱱᱴ ᱢᱟᱱᱚᱛᱟᱱᱤ ᱢᱟᱭᱱᱚ ᱴᱩᱰᱩ, ᱥᱮᱠᱨᱮᱴᱟᱨᱤ ᱟᱨ ᱥᱟᱱᱟᱢ ᱢᱮᱢᱵᱟᱨ ᱠᱚ, ᱥᱟᱱᱟᱢ ᱠᱚᱜᱮ ᱤᱧᱟᱹᱜ ᱡᱚᱦᱟᱨ᱾ ᱟᱨ ᱢᱮᱢᱵᱟᱨ ᱠᱚ, ᱠᱟᱹᱴᱤᱡ ᱠᱚᱫᱚ ᱤᱧᱟᱹᱜ ᱫᱩᱞᱟᱹᱲ ᱟᱥᱤᱥ ᱪᱟᱞ ᱠᱟᱛᱮ ᱤᱧᱟᱹᱜ ᱠᱟᱛᱷᱟᱧ ᱮᱦᱚᱵ ᱮᱫᱟ᱾ ᱟᱵᱚ ᱠᱩᱲᱤ ᱦᱚᱯᱚᱱ ᱚᱲᱟᱜ ᱨᱮᱱᱟᱜ, ᱥᱟᱶᱛᱟ ᱨᱮᱱᱟᱜ ᱥᱟᱱᱟᱢ ᱠᱟᱹᱢᱤ ᱨᱮ ᱢᱮᱱᱟᱜ ᱠᱚᱣᱟ᱾ ᱟᱵᱚᱨᱮᱱ ᱵᱮᱥᱤᱨ ᱵᱷᱟᱜᱽ ᱦᱚᱲ ᱜᱮ ᱛᱟᱵᱚᱱ ᱟᱹᱛᱩ ᱫᱤᱥᱚᱢ ᱨᱮ ᱦᱮᱱᱟᱜ ᱠᱚᱣᱟ᱾ ᱟᱹᱛᱩ ᱫᱤᱥᱚᱢ ᱨᱮᱱ ᱠᱩᱲᱤ ᱜᱤᱫᱽᱨᱟᱹ ᱠᱚ ᱟᱹᱰᱤ ᱚᱞᱯᱚ ᱵᱚᱭᱮᱥ ᱟᱨ ᱜᱤᱫᱽᱨᱟᱹ ᱮᱸᱜᱟᱛᱚᱜ ᱠᱟᱱᱟ ᱠᱚ᱾ ᱚᱠᱚᱭ ᱫᱚ ᱟᱨᱦᱚᱸ ᱪᱷᱟᱹᱰᱣᱤᱭᱮᱫ ᱠᱚᱣᱟ ᱠᱚ᱾ ᱱᱤᱡᱮᱨᱟᱜ ᱡᱟᱸᱜᱟ ᱨᱮ ᱟᱹᱣᱨᱤ ᱛᱤᱸᱜᱩ ᱨᱮᱜᱮ ᱠᱚ ᱵᱟᱯᱞᱟᱜ ᱠᱟᱱᱟ᱾ ᱟᱹᱛᱩ ᱫᱤᱥᱚᱢ ᱨᱮ ᱥᱚᱢᱚᱭ ᱥᱚᱢᱚᱭ ᱢᱤᱴᱤᱝ ᱠᱟᱛᱮ ᱟᱭᱳ ᱵᱟᱵᱟ ᱠᱚ ᱵᱩᱡᱷᱟᱹᱣ ᱦᱚᱪᱚ ᱠᱚ ᱦᱩᱭᱩᱜᱼᱟ᱾ ᱠᱩᱲᱤ ᱜᱤᱫᱽᱨᱟᱹ ᱠᱚᱦᱚᱸ ᱟᱯᱟᱥᱩᱞᱚᱜ ᱦᱚᱨ ᱠᱚ ᱧᱟᱢ ᱴᱷᱤᱠᱟ, ᱛᱟᱨᱯᱚᱨᱮ ᱵᱚᱱ ᱵᱟᱯᱞᱟ ᱠᱚᱢᱟ᱾ ᱥᱮᱞᱯ ᱦᱮᱞᱯ ᱜᱨᱩᱯ ᱥᱮᱞᱮᱫ ᱠᱟᱛᱮ ᱦᱚᱸ ᱟᱵᱚᱨᱮᱱ ᱠᱩᱲᱤ ᱦᱚᱯᱚᱱ ᱠᱚ ᱠᱮᱴᱮᱡ ᱫᱟᱲᱮᱭᱟᱜᱼᱟ᱾ ᱥᱤᱢ, ᱥᱩᱠᱨᱤ, ᱢᱮᱨᱚᱢ, ᱵᱷᱤᱰᱤ ᱟᱹᱥᱩᱞ ᱠᱟᱛᱮ ᱦᱚᱸ ᱴᱟᱠᱟ ᱠᱚ ᱟᱨᱡᱟᱣ ᱫᱟᱲᱮᱭᱟᱜᱼᱟ᱾ ᱚᱞᱚᱜ ᱯᱟᱲᱦᱟᱣ ᱛᱮᱵᱚᱱ ᱞᱟᱦᱟ ᱠᱚᱢᱟ, ᱟᱠᱚᱣᱟᱜ ᱡᱟᱸᱜᱟ ᱨᱮ ᱛᱤᱸᱜᱩ ᱠᱮᱴᱮᱡ ᱠᱟᱛᱮ ᱜᱮᱵᱚᱱ ᱵᱟᱯᱞᱟ ᱠᱚᱢᱟ᱾ ᱚᱞᱚᱜ ᱯᱟᱲᱦᱟᱣ ᱛᱮᱵᱚᱱ ᱞᱟᱦᱟ ᱞᱮᱠᱚ ᱠᱷᱟᱱ ᱡᱟᱶᱟᱭ ᱚᱲᱟᱜ ᱟᱨ ᱟᱭᱳ ᱵᱟᱵᱟ ᱚᱲᱟᱜ ᱨᱮᱱᱟᱜ ᱥᱟᱱᱟᱢ ᱥᱚᱢᱚᱥᱥᱟ ᱜᱮᱠᱚ ᱥᱚᱢᱟᱫᱷᱟᱱ ᱫᱟᱲᱮᱭᱟᱜᱼᱟ᱾ ᱟᱹᱛᱩ ᱫᱤᱥᱚᱢ ᱨᱮ ᱚᱲᱟᱜ ᱛᱟᱦᱮᱱ ᱛᱩᱞᱩᱡ ᱜᱮ ᱥᱟᱭᱟ, ᱵᱞᱟᱣᱩᱡᱽ, ᱪᱩᱲᱤᱫᱟᱨ, ᱥᱟᱨᱴ ᱯᱮᱱᱴ ᱥᱤᱞᱟᱭ ᱠᱟᱛᱮ ᱦᱚᱸᱠᱚ ᱴᱟᱠᱟ ᱯᱩᱭᱥᱟᱹ ᱠᱚ ᱟᱨᱡᱟᱣ ᱫᱟᱲᱮᱭᱟᱜᱼᱟ᱾ ᱚᱱᱚᱞᱤᱭᱟᱹ ᱠᱚ ᱜᱚᱞᱯᱚ, ᱚᱱᱚᱬᱦᱮ ᱟᱨ ᱥᱮᱨᱮᱧ ᱛᱟᱞᱟᱛᱮ ᱦᱚᱲ ᱠᱚᱠᱚ ᱩᱫᱽᱜᱟᱹᱣ ᱠᱚ ᱛᱟᱵᱚᱱ ᱢᱟ, ᱡᱟᱦᱟᱸᱭ ᱠᱚᱠᱚ ᱚᱞᱮᱫ ᱛᱟᱵᱚᱱᱟ, ᱩᱱᱠᱩ ᱠᱚᱫᱚ ᱚᱞ ᱵᱮᱞ ᱛᱟᱞᱟᱛᱮ ᱦᱚᱲ ᱠᱚᱵᱚᱱ ᱟᱹᱭᱩᱨ ᱠᱚᱢᱟ᱾ ᱡᱟᱦᱟᱸᱭ ᱥᱮᱨᱮᱧ ᱫᱟᱲᱮᱭᱟᱜᱼᱟ, ᱩᱱᱤ ᱫᱚ ᱥᱮᱨᱮᱧ ᱛᱟᱞᱟᱛᱮ ᱟᱹᱭᱩᱨ ᱠᱚᱢᱟᱭ᱾ ᱴᱟᱠᱟ ᱯᱩᱭᱥᱟᱹ ᱛᱮᱵᱚᱱ ᱠᱮᱴᱮᱡᱚᱜᱼᱟ, ᱚᱲᱟᱜ ᱨᱮᱱ ᱥᱮ ᱥᱟᱶᱛᱟ ᱦᱚᱲ ᱦᱚᱸ ᱵᱟᱝᱠᱚ ᱯᱚᱥᱲᱟ ᱵᱚᱱᱟ᱾ ᱪᱟᱥᱵᱟᱥ ᱠᱟᱛᱮ ᱥᱚᱵᱽᱡᱤ ᱟᱱᱟᱡᱽ ᱠᱚ ᱠᱤᱨᱤᱧ ᱟᱹᱠᱷᱨᱤᱧ ᱠᱟᱛᱮ ᱦᱚᱸᱵᱚᱱ ᱞᱟᱦᱟ ᱫᱟᱲᱮᱭᱟᱜᱼᱟ᱾ ᱤᱧᱟᱹᱜ ᱢᱤᱫᱴᱟᱝ ᱚᱱᱚᱬᱦᱮ ᱢᱮᱱᱟᱜ ᱛᱤᱧᱟᱹ, ᱴᱟᱠᱟ ᱪᱟᱥ᱾ ᱪᱟᱥ ᱟᱵᱟᱫ ᱛᱮ ᱪᱮᱫ ᱞᱮᱠᱟᱨᱮ ᱴᱟᱠᱟ ᱟᱨᱡᱟᱣᱚᱜᱼᱟ, ᱚᱱᱟᱜᱮ ᱢᱮᱱᱟᱜᱼᱟ᱾ ᱚᱱᱟ ᱨᱮᱱᱟᱜ ᱢᱤᱫᱴᱟᱝ ᱞᱟᱭᱤᱱ ᱤᱧ ᱞᱟᱹᱭ ᱟᱸᱡᱚᱢ ᱟᱯᱮ ᱠᱟᱱᱟ᱾ ᱪᱟᱥ ᱛᱮᱢ ᱠᱤᱥᱟᱹᱬ ᱞᱮᱱᱠᱷᱟᱱ ᱫᱚ ᱵᱟᱹᱵᱩ ᱵᱷᱟᱭᱟ ᱜᱮᱠᱚ ᱦᱚᱦᱚᱣᱟᱢ ᱫᱚ᱾ ᱫᱷᱚᱱ ᱟᱨᱡᱟᱣ ᱢᱮ, ᱴᱟᱠᱟ ᱡᱚᱢᱟᱭ ᱢᱮ, ᱵᱚᱸᱜᱟ ᱵᱩᱨᱩ ᱦᱚᱸᱠᱚ ᱡᱚᱦᱟᱨᱟᱢᱟ᱾ ᱴᱟᱠᱟ ᱟᱨᱡᱟᱣ ᱱᱤᱦᱟᱹᱛᱤ ᱫᱚᱨᱠᱟᱨ ᱠᱟᱱᱟ᱾ ᱟᱵᱚ ᱥᱚᱢᱟᱡᱽ ᱨᱮ ᱫᱟᱱ ᱮᱢᱚᱜ ᱦᱚᱲ ᱵᱟᱹᱱᱩᱜ ᱠᱚᱣᱟ᱾ ᱴᱟᱠᱟ ᱯᱩᱭᱥᱟᱹ ᱛᱮᱵᱚ ᱠᱮᱴᱮᱡ ᱞᱮᱱᱠᱷᱟᱱ ᱴᱟᱠᱟ ᱯᱩᱭᱥᱟᱹ ᱦᱚᱸ ᱦᱩᱲᱩ ᱪᱟᱣᱞᱮ ᱥᱚᱢᱚᱭ ᱨᱮᱵᱚᱱ ᱫᱟᱱ ᱫᱟᱲᱮᱭᱟᱜᱼᱟ᱾ ᱚᱱᱞᱟᱭᱤᱱ ᱢᱤᱴᱤᱝ ᱠᱟᱛᱮ ᱡᱟᱦᱟᱸ ᱞᱮᱠᱟ ᱵᱚ ᱫᱩᱲᱩᱵ ᱧᱟᱯᱟᱢ ᱟᱠᱟᱱᱟ, ᱚᱱᱠᱟ ᱚᱱᱞᱟᱭᱤᱱ ᱛᱮ ᱟᱹᱛᱩ ᱫᱤᱥᱚᱢ ᱨᱮᱱ ᱦᱚᱲ ᱦᱚᱸᱵᱚᱱ ᱠᱟᱹᱢᱤ ᱦᱚᱪᱚ ᱫᱟᱲᱮᱭᱟᱠᱚᱣᱟ᱾ ᱡᱚᱛᱚ ᱦᱚᱲ ᱛᱮᱵᱚᱱ ᱪᱷᱩᱴᱟᱹᱣᱟ, ᱮᱱᱠᱷᱟᱱ ᱥᱚᱢᱟᱡᱽ ᱟᱨ ᱜᱷᱟᱨᱚᱸᱡᱽ ᱵᱟᱱᱟᱨ ᱜᱮ ᱞᱟᱦᱟᱜ ᱛᱟᱵᱚᱱᱟ᱾ ᱱᱤᱭᱟᱹ ᱜᱮ ᱢᱮᱱ ᱠᱟᱛᱮ ᱤᱧᱟᱹᱜ ᱨᱚᱲ ᱫᱩᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ ᱜᱮ, ᱵᱟᱹᱵᱩ ᱡᱚᱞᱮᱥᱚᱨᱤ ᱦᱟᱸᱥᱫᱟ᱾ ᱠᱷᱟᱴᱚ ᱢᱟᱪᱷᱟᱛᱮ ᱟᱹᱰᱤ ᱱᱟᱯᱟᱭ ᱠᱟᱛᱷᱟ ᱵᱤᱱ ᱟᱸᱡᱚᱢᱟᱫ ᱵᱚᱱᱟ, ᱟᱹᱰᱤ ᱱᱟᱯᱟᱭ ᱫᱤᱥ ᱦᱩᱫᱤᱥ, ᱡᱟᱦᱟᱸ ᱞᱮᱠᱟ ᱟᱵᱚ ᱠᱩᱲᱤ ᱦᱚᱯᱚᱱ ᱠᱚ ᱪᱮᱛᱟᱱ ᱨᱮ ᱡᱟᱦᱟᱸ ᱞᱮᱠᱟ ᱜᱷᱚᱴᱚᱱ ᱠᱚ ᱦᱩᱭᱩᱜ ᱠᱟᱱᱟ, ᱥᱮ ᱟᱵᱚ ᱠᱩᱲᱤ ᱦᱚᱯᱚᱱ ᱠᱚ ᱚᱠᱟ ᱞᱮᱠᱟ ᱠᱟᱹᱢᱤ ᱠᱟᱛᱮ ᱢᱟᱲᱟᱝ ᱛᱮᱵᱚᱱ ᱞᱟᱦᱟᱜᱼᱟ, ᱱᱚᱣᱟ ᱠᱚ ᱤᱫᱤ ᱠᱟᱛᱮ ᱠᱷᱟᱴᱚ ᱢᱟᱪᱷᱟᱛᱮ ᱟᱹᱰᱤ ᱱᱟᱯᱟᱭ ᱠᱟᱛᱷᱟ ᱵᱤᱱ ᱞᱟᱹᱭ ᱥᱚᱫᱚᱨᱟᱫ ᱵᱚᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱨ ᱡᱚᱦᱟᱨ ᱤᱧ ᱪᱟᱞ ᱟᱹᱵᱤᱱ ᱠᱟᱱᱟ᱾ 4 ᱥᱮᱨᱢᱟ ᱯᱩᱨᱟᱹᱣ ᱵᱩᱱᱤᱭᱟᱹᱫ ᱢᱟᱦᱟ ᱨᱮ ᱡᱟᱦᱟᱸᱭ ᱱᱟᱦᱟᱜ ᱟᱵᱚ ᱢᱟᱨᱟᱝ ᱯᱮᱲᱟ ᱞᱮᱠᱟᱛᱮ ᱵᱚᱱ ᱫᱩ ᱫᱮᱞᱟ ᱟᱠᱟᱫ ᱠᱤᱱᱟ, ᱯᱚᱫᱽᱢᱚᱥᱨᱤ ᱢᱟᱱᱚᱛᱟᱱᱤ ᱪᱟᱢᱮ ᱢᱩᱨᱢᱩ ᱢᱮᱰᱟᱢ ᱛᱤᱠᱤᱱ᱾ ᱚᱱᱟ ᱞᱟᱦᱟᱨᱮ ᱱᱩᱠᱤᱱ ᱤᱫᱤ ᱠᱟᱛᱮ ᱠᱷᱟᱴᱚ ᱢᱟᱪᱷᱟᱛᱮ ᱟᱹᱠᱤᱱᱟᱜ ᱩᱯᱨᱩᱢ ᱠᱟᱹᱴᱤᱡ ᱤᱧ ᱞᱟᱹᱭ ᱧᱚᱜᱟ᱾ ᱯᱚᱫᱽᱢᱚᱥᱨᱤ ᱪᱟᱢᱮ ᱢᱩᱨᱢᱩ ᱢᱮᱰᱟᱢ ᱛᱤᱠᱤᱱ ᱫᱚ ᱟᱵᱚ ᱥᱟᱱᱟᱢ ᱠᱚᱜᱮ ᱵᱚᱱ ᱵᱟᱲᱟᱭ ᱟᱠᱟᱫ ᱠᱤᱱᱟ᱾ ᱟᱹᱰᱤ ᱜᱮ ᱧᱩᱛᱩᱢᱟᱱ ᱪᱩᱨᱤᱛ ᱠᱟᱱᱟ ᱠᱤᱱ, ᱡᱟᱦᱟᱸᱭ ᱫᱚ ᱡᱟᱦᱟᱸ ᱛᱤᱱᱟᱹᱜ ᱟᱹᱠᱤᱱᱟᱜ ᱩᱯᱨᱩᱢ ᱤᱫᱤ ᱠᱟᱛᱮ ᱵᱚᱱ ᱵᱤᱥᱲᱤ ᱪᱷᱤᱢᱲᱤ ᱨᱮᱦᱚᱸ ᱚᱱᱟ ᱫᱚ ᱠᱚᱢ ᱜᱮ ᱦᱩᱭᱩᱜᱼᱟ᱾ ᱱᱩᱠᱤᱱ ᱫᱚ ᱥᱟᱹᱨᱟᱹᱭᱠᱮᱞᱟ ᱡᱷᱟᱲᱠᱷᱚᱸᱰ ᱯᱚᱱᱚᱛ ᱨᱤᱱ ᱠᱟᱱᱟ ᱠᱤᱱ᱾ ᱱᱩᱠᱤᱱ ᱫᱚ ᱥᱤᱧᱚᱛᱤᱭᱟᱹ ᱥᱟᱪᱟᱨᱦᱮ ᱠᱟᱹᱢᱤᱭᱟᱹ ᱥᱮ ᱤᱱᱰᱤᱭᱟᱱ ᱮᱱᱵᱷᱟᱭᱨᱚᱱᱢᱮᱱᱴᱟᱞ ᱮᱠᱴᱤᱵᱷᱤᱥᱴ ᱠᱟᱱᱟ ᱠᱤᱱ᱾ ᱱᱩᱠᱤᱱ ᱫᱚ 25 ᱞᱟᱠᱷ ᱠᱷᱚᱱ ᱦᱚᱸ ᱵᱟᱹᱲᱛᱤ ᱫᱟᱨᱮ ᱠᱤᱱ ᱨᱚᱦᱚᱭ ᱟᱠᱟᱫᱼᱟ᱾ ᱟᱨ ᱱᱩᱱᱟᱹᱝ ᱢᱟᱨᱟᱝ ᱠᱟᱹᱢᱤ ᱠᱷᱟᱹᱛᱤᱨ ᱜᱮ ᱵᱷᱟᱨᱚᱛ ᱥᱚᱨᱠᱟᱨ ᱯᱟᱦᱴᱟ ᱠᱷᱚᱱ 2019 ᱨᱮ ᱱᱟᱨᱤ ᱥᱚᱠᱛᱤ ᱯᱩᱨᱚᱥᱠᱟᱨ ᱠᱤᱱ ᱦᱟᱢᱮᱴ ᱟᱠᱟᱫᱼᱟ᱾ ᱟᱨ 2024 ᱨᱮᱫᱚ ᱵᱷᱟᱨᱚᱛ ᱥᱚᱨᱠᱟᱨ ᱯᱟᱦᱴᱟ ᱠᱷᱚᱱ ᱯᱚᱫᱽᱢᱚᱥᱨᱤ ᱥᱤᱨᱯᱟᱹ ᱠᱤᱱ ᱦᱟᱢᱮᱴ ᱟᱠᱟᱫᱼᱟ᱾ ᱟᱨ ᱟᱹᱠᱤᱱᱟᱜ ᱱᱩᱱᱟᱹᱝ ᱫᱟᱢᱟᱱ, ᱱᱩᱱᱟᱹᱝ ᱠᱷᱟᱹᱴᱟᱹᱲᱤ ᱠᱟᱹᱢᱤ ᱠᱷᱟᱹᱛᱤᱨ ᱜᱮ ᱞᱮᱰᱤ ᱴᱟᱨᱡᱟᱱ ᱚᱯᱷ ᱡᱷᱟᱲᱠᱷᱚᱸᱰ ᱫᱚ ᱱᱟᱜ ᱵᱚᱱ ᱢᱮᱛᱟ ᱟᱹᱠᱤᱱ ᱠᱟᱱᱟ᱾ ᱱᱚᱣᱟ ᱠᱟᱛᱷᱟ ᱟᱵᱚ ᱥᱟᱱᱟᱢ ᱠᱚᱜᱮ ᱵᱚᱱ ᱵᱟᱰᱟᱭᱟ᱾ ᱟᱨ ᱢᱟ ᱮᱱᱠᱷᱟᱱ ᱢᱮᱰᱟᱢ ᱯᱚᱫᱽᱢᱚᱥᱨᱤ ᱪᱟᱢᱤ ᱢᱩᱨᱢᱩ, ᱟᱹᱵᱤᱱ ᱛᱮᱦᱮᱧ ᱱᱚᱣᱟ ᱯᱩᱱ ᱥᱮᱨᱢᱟ ᱵᱩᱱᱤᱭᱟᱹᱫ ᱢᱟᱦᱟ ᱨᱮ ᱟᱹᱰᱤ ᱟᱹᱰᱤ ᱥᱟᱹᱜᱩᱱ ᱫᱟᱨᱟᱢ ᱟᱨ ᱟᱹᱵᱤᱱ ᱯᱟᱦᱴᱟ ᱠᱷᱚᱱ ᱡᱟᱦᱟᱸ ᱜᱮ ᱫᱤᱥ ᱦᱩᱫᱤᱥ ᱟᱨ ᱟᱹᱵᱤᱱᱟᱜ ᱡᱤᱭᱚᱱ ᱨᱮᱱᱟᱜ ᱠᱟᱛᱷᱟ ᱠᱚ ᱞᱟᱹᱭ ᱟᱸᱡᱚᱢ ᱟᱵᱚᱱ ᱵᱤᱱ᱾ ᱚᱸᱰᱮ ᱠᱷᱚᱱ ᱟᱞᱮ ᱠᱚ ᱟᱹᱰᱤ ᱩᱫᱽᱜᱟᱹᱣ ᱞᱮ ᱧᱟᱢᱟ ᱟᱨ ᱚᱱᱟ ᱞᱮᱠᱟᱛᱮ ᱟᱞᱮ ᱦᱚᱸ ᱞᱟᱦᱟ ᱛᱮᱞᱮ ᱢᱟᱲᱟᱝ ᱛᱮᱞᱮ ᱞᱟᱦᱟ ᱪᱟᱞᱟᱜᱼᱟ᱾ ᱢᱟ ᱮᱱᱠᱷᱟᱱ ᱯᱚᱫᱽᱢᱚᱥᱨᱤ ᱪᱟᱢᱤ ᱢᱩᱨᱢᱩ ᱢᱮᱰᱟᱢ ᱛᱟᱹᱠᱤᱱ ᱤᱧ ᱱᱮᱦᱚᱨ ᱠᱤᱱᱟ, ᱟᱹᱠᱤᱱ ᱠᱤᱱ ᱞᱟᱹᱭ ᱟᱸᱡᱚᱢ ᱟᱵᱚᱱᱟ᱾ ᱡᱚᱦᱟᱨ ᱥᱟᱱᱟᱢ ᱠᱚᱜᱮ᱾ ᱡᱟᱦᱟᱸ ᱯᱩᱱ ᱥᱮᱨᱢᱟ ᱟᱭᱳ ᱟᱲᱟᱝ ᱥᱩᱨᱩ ᱟᱠᱟᱱᱟ, ᱚᱱᱟ ᱫᱤᱱ ᱨᱮ ᱛᱮᱦᱮᱧ ᱟᱵᱚ ᱡᱟᱦᱟᱸ ᱜᱮ ᱱᱚᱣᱟ ᱜᱟᱞᱚᱪ ᱤᱭᱟᱹ ᱨᱮ, ᱠᱚᱢᱤᱴᱤ ᱨᱮ ᱵᱚᱱ ᱥᱮᱞᱮᱫ ᱟᱠᱟᱱᱟ, ᱱᱤᱛ ᱠᱚ ᱢᱟᱹᱱᱢᱤ ᱤᱭᱟᱹ ᱠᱚ, ᱥᱟᱱᱟᱢ ᱠᱚᱜᱮ ᱟᱹᱞᱤᱧᱟᱜ ᱯᱟᱥᱴᱟ ᱥᱮᱫ ᱠᱷᱚᱱ ᱞᱟᱥᱟᱲᱦᱮᱫ ᱡᱚᱦᱟᱨ᱾ ᱛᱮᱦᱮᱧ ᱟᱭᱳ ᱟᱲᱟᱝ ᱨᱮ ᱡᱟᱦᱟᱸ ᱜᱮ ᱠᱟᱹᱢᱤᱭᱟᱹ ᱠᱚ ᱢᱮᱱᱟᱜ ᱠᱚᱣᱟ, ᱞᱟᱹᱣᱲᱤᱭᱟᱹ ᱠᱚ ᱢᱮᱱᱟᱜ ᱯᱮᱭᱟ, ᱥᱟᱱᱟᱢ ᱠᱚᱜᱮ ᱟᱹᱞᱤᱧ ᱥᱮᱫ ᱠᱷᱚᱱ ᱟᱹᱰᱤ ᱟᱹᱰᱤ ᱜᱩᱱ ᱢᱟᱱ ᱥᱟᱨᱦᱟᱣ ᱡᱚᱦᱟᱨ ᱞᱤᱧ ᱮᱢᱟ ᱯᱮ ᱠᱟᱱᱟ᱾ ᱛᱮᱦᱮᱧ ᱡᱟᱦᱟᱸ ᱟᱭᱳ ᱟᱲᱟᱝ ᱤᱭᱟᱹ ᱯᱮ ᱫᱚᱦᱚ ᱠᱮᱫᱟ, ᱛᱮᱦᱮᱧ ᱟᱯᱮᱭᱟᱜ ᱡᱟᱦᱟᱸ ᱛᱤᱱᱟᱹᱜ ᱠᱟᱛᱷᱟ ᱞᱤᱧ ᱟᱸᱡᱚᱢ ᱠᱮᱫᱟ, ᱟᱭᱳ ᱟᱲᱟᱝᱟᱜ ᱡᱟᱦᱟᱸ ᱛᱤᱱᱟᱹᱜ ᱠᱩᱨᱩᱢᱩᱴᱩ ᱯᱮ ᱪᱷᱩᱴᱟᱹᱣ ᱠᱟᱱᱟ, ᱟᱹᱰᱤ ᱱᱟᱯᱟᱭ ᱞᱤᱧ ᱵᱩᱡᱷᱟᱹᱣ ᱠᱮᱫᱟ᱾ ᱟᱹᱰᱤ ᱟᱹᱰᱤ ᱥᱟᱨᱦᱟᱣ ᱞᱤᱧ ᱮᱢᱟ ᱯᱮ ᱠᱟᱱᱟ ᱱᱚᱣᱟ ᱞᱟᱹᱜᱤᱫ ᱛᱮ᱾ ᱛᱮᱦᱮᱧ ᱡᱟᱦᱟᱸ ᱟᱵᱚ ᱠᱩᱲᱤ ᱜᱤᱫᱽᱨᱟᱹ ᱞᱟᱹᱜᱤᱫ ᱛᱮ ᱤᱭᱟᱹ ᱞᱟᱹᱜᱤᱫ ᱠᱚ ᱠᱟᱛᱷᱟᱭᱮᱫᱼᱟ, ᱠᱩᱲᱤ ᱦᱚᱯᱚᱱ ᱞᱟᱹᱜᱤᱫ ᱟᱹᱰᱤ ᱞᱮᱠᱟᱱ ᱥᱮ ᱢᱮᱱᱟᱜᱼᱟ, ᱞᱮᱠᱟᱱ ᱤᱭᱟᱹᱛᱮ ᱠᱟᱛᱷᱟ ᱵᱚᱱ ᱵᱟᱰᱟᱭ ᱠᱮᱫᱼᱟ᱾ ᱡᱟᱦᱟᱸ ᱛᱤᱱᱟᱹᱜ ᱢᱟᱲᱟᱝ ᱦᱩᱭᱱᱟ, ᱟᱨ ᱢᱟᱲᱟᱝ ᱠᱷᱚᱱ ᱡᱟᱦᱟᱸ ᱠᱚ ᱢᱤᱫ ᱵᱟᱨ ᱠᱟᱛᱷᱟ ᱠᱚ ᱜᱟᱞᱚᱪ ᱠᱮᱫᱟ ᱠᱚ, ᱞᱟᱹᱭ ᱫᱟᱲᱮᱭᱟᱜ ᱵᱚᱱᱟ ᱠᱚ, ᱟᱹᱰᱤ ᱱᱟᱯᱟᱭ ᱠᱟᱛᱷᱟ ᱜᱮ᱾ ᱟᱹᱞᱤᱧ ᱦᱚᱸ ᱡᱟᱦᱟᱸ ᱞᱤᱧ ᱠᱚᱭᱚᱜ ᱜᱮᱭᱟ, ᱟᱹᱰᱤ ᱮᱴᱠᱮᱴᱚᱬᱮ ᱠᱟᱛᱮ ᱜᱮᱞᱤᱧ ᱠᱚᱭᱚᱜ ᱜᱮᱭᱟ, ᱩᱱᱟᱹᱜ ᱟᱞᱜᱟ ᱫᱚ ᱛᱮᱦᱮᱧ ᱱᱚᱰᱮ ᱫᱚ ᱵᱟᱝᱞᱤᱧ ᱥᱮᱴᱮᱨ ᱟᱠᱟᱱᱟ᱾ ᱡᱟᱦᱟᱸ ᱞᱮᱠᱟ ᱚᱱᱟ ᱥᱚᱢᱚᱭ ᱫᱚ ᱟᱵᱚ ᱠᱩᱲᱤ ᱜᱤᱫᱽᱨᱟᱹ ᱟᱹᱰᱤ ᱠᱚᱢ ᱜᱮ ᱱᱚᱣᱟ ᱟᱪᱟᱨ ᱵᱤᱪᱟᱹᱨ ᱨᱮᱠᱚ ᱫᱩᱲᱩᱵ ᱠᱟᱱᱟ᱾ ᱩᱱ ᱥᱚᱢᱚᱭ ᱫᱚ ᱵᱟᱝ ᱥᱚᱢᱟᱱ ᱜᱮᱠᱚ ᱫᱩᱲᱩᱵ ᱠᱟᱱᱟ ᱛᱟᱦᱮᱸᱫ᱾ ᱡᱟᱦᱟᱸᱭ ᱯᱟᱲᱦᱟᱣ ᱠᱮᱜᱼᱟ, ᱡᱟᱦᱟᱸᱭ ᱢᱟᱥᱴᱟᱨ ᱨᱮᱱᱟᱜ ᱱᱚᱠᱨᱤ ᱧᱟᱢ ᱠᱮᱫ, ᱩᱱᱤᱜᱮ ᱵᱟᱦᱨᱮ ᱩᱰᱩᱠᱚᱜ ᱠᱟᱱᱟ ᱛᱟᱦᱮᱸᱫ᱾ ᱱᱚᱝᱠᱟᱱ ᱤᱭᱟᱹ ᱫᱚ ᱵᱟᱝ ᱦᱩᱭᱩᱜ ᱠᱟᱱᱟ ᱛᱟᱦᱮᱸᱫ᱾ ᱞᱮᱠᱤᱱ ᱟᱹᱛᱩ ᱚᱲᱟᱜ ᱨᱮ ᱠᱩᱲᱤ ᱜᱤᱫᱽᱨᱟᱹ ᱪᱮᱫ ᱠᱚ ᱫᱩᱲᱩᱵ ᱠᱟᱱᱟ, ᱪᱮᱫ ᱠᱚ ᱫᱩᱲᱩᱵ ᱠᱟᱱᱟ, ᱱᱚᱣᱟ ᱢᱟ ᱟᱵᱚ ᱟᱪᱟᱨ ᱨᱮ ᱪᱮ ᱢᱤᱴᱤᱝ ᱫᱚ, ᱪᱮ ᱢᱤᱴᱤᱝ ᱵᱤᱪᱟᱹᱨ ᱫᱚ ᱠᱚᱲᱟ ᱦᱚᱯᱚᱱ ᱜᱮᱠᱚ ᱵᱤᱪᱟᱹᱨᱟ, ᱚᱱᱠᱟᱱ ᱮᱴᱠᱮᱴᱚᱬᱮ ᱦᱚᱸ ᱧᱟᱢ ᱞᱮᱱᱟ᱾ ᱚᱱᱟᱛᱮ ᱤᱭᱟᱹ ᱠᱟᱛᱮ, ᱚᱱᱟ ᱠᱚ ᱤᱭᱟᱹ ᱠᱟᱛᱮ ᱟᱹᱰᱤ ᱵᱟᱨ ᱯᱮ ᱫᱷᱟᱣ ᱤᱭᱟᱹ ᱠᱟᱛᱮ, ᱪᱷᱩᱴᱟᱹᱣ ᱞᱮᱱ ᱠᱟᱛᱮ, ᱟᱹᱛᱩ ᱦᱚᱲ ᱠᱚ, ᱠᱚᱲᱟ ᱦᱚᱯᱚᱱ ᱠᱚ ᱵᱩᱡᱷᱟᱹᱣ ᱠᱟᱛᱮ ᱮᱱᱟᱝ ᱜᱮ ᱱᱚᱣᱟ ᱤᱭᱟᱹ ᱫᱚᱞᱤᱧ ᱠᱟᱹᱢᱤ ᱠᱮᱜᱼᱟ᱾ ᱡᱟᱵ ᱛᱟᱠ ᱵᱟᱠᱚ ᱵᱩᱡᱷᱟᱹᱣ ᱞᱮᱱᱟ, ᱛᱟᱵ ᱛᱟᱠ ᱫᱚ ᱢᱤᱴᱤᱝ ᱦᱚᱸ ᱵᱟᱭ ᱦᱩᱭᱩᱜᱼᱟ ᱛᱟᱦᱮᱸᱫ᱾ ᱚᱱᱠᱟ ᱜᱮ ᱟᱹᱛᱩ ᱚᱲᱟᱜ ᱥᱮᱱ ᱠᱟᱛᱮ ᱯᱮᱲᱟ ᱯᱩᱨᱵᱩ ᱪᱮ ᱢᱤᱫᱴᱤᱡ ᱯᱚᱨᱤᱪᱤᱛ ᱚᱲᱟᱜ ᱨᱮ ᱵᱚᱞᱚ ᱠᱟᱛᱮ ᱞᱮ ᱠᱟᱛᱷᱟᱜᱼᱟ ᱡᱮ ᱱᱚᱣᱟ ᱥᱚᱝᱥᱛᱷᱟ ᱪᱮ ᱠᱩᱲᱤ ᱦᱚᱯᱚᱱ ᱜᱚᱴᱷᱚᱱ ᱵᱮᱱᱟᱣ ᱞᱮᱠᱷᱟᱱ ᱫᱚ ᱪᱮᱫ ᱞᱟᱵᱷ ᱦᱩᱭᱩᱜᱼᱟ, ᱪᱮᱫ ᱤᱭᱟᱹ ᱦᱩᱭᱩᱜᱼᱟ ᱢᱮᱱᱛᱮ ᱟᱹᱰᱤ ᱞᱮᱠᱟ ᱵᱩᱡᱷᱟᱹᱣ ᱠᱟᱛᱮ, ᱤᱭᱟᱹ ᱠᱟᱛᱮ ᱠᱚ ᱵᱩᱡᱷᱟᱹᱣᱮᱱ ᱛᱮ ᱠᱟᱹᱴᱤᱡ ᱠᱟᱹᱴᱤᱡ ᱛᱮ ᱛᱟᱭᱚᱢ ᱫᱚ ᱠᱩᱲᱤ ᱦᱚᱯᱚᱱ ᱠᱚ ᱚᱰᱚᱠ ᱮᱱᱟ, ᱟᱞᱮ ᱥᱟᱞᱟᱜ ᱠᱚ ᱫᱩᱲᱩᱵ ᱮᱱᱟ, ᱢᱤᱴᱤᱝ ᱠᱮᱜᱼᱟ ᱠᱚ᱾ ᱤᱭᱟᱹ ᱠᱟᱛᱮ ᱪᱮᱫ ᱞᱮᱠᱟᱛᱮ ᱟᱵᱚ ᱵᱚᱱ ᱪᱤᱨᱜᱟᱹᱞᱚᱜᱼᱟ, ᱪᱮᱫ ᱞᱮᱠᱟᱛᱮ ᱟᱵᱚ ᱵᱚᱱ ᱞᱟᱦᱟᱜᱼᱟ᱾ ᱛᱮᱦᱮᱧ ᱠᱚᱲᱟ ᱦᱚᱯᱚᱱ ᱥᱩᱢᱩᱝ ᱛᱮ ᱵᱟᱝ ᱤᱭᱟᱹᱜ ᱠᱟᱱᱟ, ᱡᱟᱵ ᱛᱟᱠ ᱠᱩᱲᱤ ᱦᱚᱯᱚᱱ ᱵᱟᱵᱚᱱ ᱪᱮᱸᱜᱷᱟᱜᱼᱟ, ᱵᱟᱵᱚᱱ ᱪᱤᱨᱜᱟᱹᱞᱚᱜᱼᱟ, ᱛᱟᱵ ᱛᱟᱠ ᱟᱫᱚ ᱟᱵᱚ ᱢᱟᱲᱟᱝ ᱥᱮᱫ ᱵᱟᱵᱚ ᱞᱟᱦᱟ ᱫᱟᱲᱮᱭᱟᱜᱼᱟ᱾ ᱚᱱᱠᱟ ᱟᱭᱢᱟ ᱞᱮᱠᱟ ᱤᱭᱟᱹ ᱵᱩᱡᱷᱟᱹᱣ ᱠᱟᱛᱮ, ᱤᱭᱟᱹ ᱠᱟᱛᱮ ᱜᱨᱩᱯ ᱵᱚ ᱵᱮᱱᱟᱣᱟ, ᱱᱚᱝᱠᱟᱭᱟᱵᱚᱱ ᱢᱮᱱᱛᱮ ᱥᱚᱨᱠᱟᱨ ᱮ ᱤᱭᱟᱹ ᱞᱮᱜᱼᱟᱭ, ᱩᱱ ᱥᱚᱢᱚᱭ ᱰᱨᱟᱠᱨᱟ ᱜᱨᱩᱯ ᱢᱮᱱᱛᱮ 10 ᱡᱚᱱ ᱜᱨᱩᱯ ᱵᱮᱱᱟᱣ ᱠᱟᱛᱮ ᱩᱱᱠᱩ ᱟᱠᱚ ᱯᱩᱭᱥᱟᱹ ᱠᱚ ᱡᱚᱢᱟᱭᱟ ᱟᱨ ᱟᱠᱚ ᱞᱳᱱ ᱠᱚᱠᱚ ᱧᱟᱢᱟ, ᱥᱚᱨᱠᱟᱨ ᱮ ᱮᱢᱟ ᱠᱚ ᱠᱟᱱᱟ ᱛᱟᱦᱮᱸᱫ ᱩᱱ ᱡᱚᱦᱚᱜ ᱢᱮᱨᱚᱢ ᱠᱚ᱾ ᱟᱫᱚ ᱩᱱ ᱡᱚᱦᱚᱜ ᱤᱭᱟᱹ ᱠᱟᱛᱮ ᱥᱚᱨᱠᱟᱨ ᱚᱱᱟ ᱞᱟᱵᱷ ᱦᱚᱸ ᱦᱟᱛᱟᱣ ᱠᱚ ᱵᱚᱛᱚᱨᱚᱜᱼᱟ ᱡᱮ ᱞᱳᱱ ᱛᱟᱦᱮᱱᱟ ᱢᱮᱱᱛᱮ, ᱚᱱᱟᱛᱮ ᱢᱮᱨᱚᱢ ᱠᱚᱦᱚᱸ ᱵᱟᱝ ᱠᱚ ᱦᱟᱛᱟᱣ ᱠᱚᱣᱟ ᱛᱟᱦᱮᱸᱫ᱾ ᱩᱱ ᱡᱚᱦᱚᱜ ᱫᱚ ᱚᱱᱩᱫᱟᱱ ᱛᱮᱠᱚ ᱮᱢᱟ ᱠᱚ ᱠᱟᱱᱟ ᱛᱟᱦᱮᱸᱫ, ᱮᱱᱨᱮᱦᱚᱸ ᱵᱟᱝ ᱠᱚ ᱦᱟᱛᱟᱣ ᱠᱟᱱᱟ ᱛᱟᱦᱮᱸᱫ᱾ ᱟᱹᱰᱤ ᱵᱩᱡᱷᱟᱹᱣ ᱵᱩᱡᱷᱟᱹᱣ ᱠᱟᱛᱮ, ᱤᱭᱟᱹ ᱠᱟᱛᱮ ᱞᱮ ᱵᱮᱱᱟᱣ ᱠᱮᱫ ᱠᱚᱣᱟᱞᱮ, ᱵᱩᱡᱷᱟᱹᱣ ᱠᱮᱫ ᱠᱚᱣᱟᱞᱮ᱾ ᱟᱨ ᱯᱩᱭᱥᱟᱹ ᱵᱟᱝᱟ, ᱩᱱ ᱡᱚᱦᱚᱜ ᱱᱤᱱᱟᱹᱜ ᱢᱟᱨᱟᱝ ᱪᱩᱠᱟᱹᱜ ᱠᱤᱨᱤᱧ ᱠᱟᱛᱮ ᱡᱟᱦᱟᱸ ᱛᱤᱥ ᱪᱟᱣᱞᱮ ᱨᱮ ᱫᱟᱠᱟ ᱪᱚᱸᱫᱟᱭᱟ, ᱚᱸᱰᱮ ᱠᱷᱚᱱ ᱢᱤᱢᱤᱫ ᱪᱩᱯᱩᱫ ᱪᱟᱣᱞᱮ ᱫᱚᱦᱚ ᱡᱟᱣᱨᱟ ᱠᱟᱛᱮ ᱮᱠ ᱥᱚᱯᱛᱟ ᱨᱮ ᱚᱱᱟ ᱪᱟᱣᱞᱮ ᱟᱠᱷᱨᱤᱧ ᱠᱟᱛᱮ ᱡᱟᱦᱟᱸ ᱜᱮ ᱦᱩᱭᱩᱜ 4 ᱴᱟᱠᱟ 5 ᱴᱟᱠᱟ, ᱚᱱᱟ ᱦᱤᱥᱟᱹᱵ ᱥᱚᱯᱛᱟ ᱨᱮ ᱤᱭᱟᱹ ᱠᱟᱛᱮ ᱡᱚᱢᱟ ᱞᱮ ᱮᱦᱚᱵ ᱦᱚᱪᱚ ᱠᱮᱫ ᱠᱚᱣᱟ᱾ ᱡᱟᱵ ᱛᱟᱠᱚ ᱡᱚᱢᱟ ᱠᱮᱜᱼᱟ ᱠᱚ, ᱯᱩᱭᱥᱟᱹ ᱦᱩᱭᱱᱟ, ᱚᱱᱠᱟᱛᱮ ᱯᱩᱸᱡᱤ ᱦᱩᱭᱱᱟ ᱛᱟᱠᱚ, ᱛᱟᱭᱚᱢ ᱫᱚ ᱟᱠᱚ ᱟᱯᱟᱥ ᱨᱮᱜᱮ ᱞᱳᱱ ᱠᱚ ᱞᱮᱱᱫᱮᱱ ᱠᱚᱠᱚ ᱮᱦᱚᱵ ᱠᱮᱜᱼᱟ᱾ ᱚᱱᱠᱟ ᱫᱟᱞᱚᱢ ᱮᱦᱚᱵ ᱠᱟᱛᱮ ᱛᱟᱭᱚᱢ ᱫᱚᱠᱚ ᱵᱩᱡᱷᱟᱹᱣ ᱧᱟᱢ ᱠᱮᱜᱼᱟ ᱡᱮ ᱟᱵᱚᱣᱟᱜ ᱛᱤᱨᱮ ᱯᱩᱭᱥᱟᱹ ᱦᱩᱭᱩᱜ ᱠᱟᱱᱟ, ᱡᱟᱦᱟᱸ ᱚᱱᱠᱟ ᱵᱩᱡᱷᱟᱹᱣ ᱠᱮᱫ ᱠᱚᱣᱟ ᱡᱮ ᱱᱚᱣᱟ ᱫᱚ ᱟᱯᱮᱭᱟᱜ ᱛᱤ ᱨᱮᱜᱮ ᱴᱟᱠᱟ ᱛᱟᱦᱮᱱᱟ, ᱟᱯᱮ ᱡᱟᱦᱟᱸ ᱛᱤ ᱨᱮᱯᱮ ᱢᱮᱱᱟ, ᱵᱮᱝᱠ ᱫᱚ ᱧᱤᱫᱟᱹ ᱫᱚ ᱵᱟᱭ ᱧᱟᱢᱚᱜᱼᱟ, 12 ᱵᱟᱡᱮ ᱧᱤᱫᱟᱹ ᱦᱚᱸ ᱵᱟᱭ ᱧᱟᱢᱚᱜᱼᱟ, ᱟᱨ ᱟᱯᱮ ᱴᱷᱮᱱ ᱴᱟᱠᱟ ᱛᱟᱦᱮᱱ ᱠᱷᱟᱱ ᱟᱯᱮ ᱡᱟᱦᱟᱸ ᱛᱤ ᱨᱮᱜᱮ ᱟᱯᱮ ᱯᱩᱭᱥᱟᱹ ᱯᱮ ᱤᱭᱟᱹ ᱫᱟᱲᱮᱭᱟᱜᱼᱟ᱾ ᱨᱩᱣᱟᱹ ᱦᱟᱹᱥᱩ ᱨᱮ ᱪᱮ ᱚᱞ ᱯᱟᱲᱦᱟᱣ ᱨᱮ ᱪᱮ ᱡᱟᱦᱟᱱᱟᱜ ᱟᱢᱟᱜ ᱪᱟᱥᱵᱟᱥ ᱨᱮᱦᱚᱸ ᱟᱢ ᱯᱮ ᱤᱭᱟᱹ ᱫᱟᱲᱮᱭᱟᱜᱼᱟ, ᱦᱟᱛᱟᱣ ᱫᱟᱲᱮᱭᱟᱜᱼᱟ ᱯᱩᱭᱥᱟᱹ᱾ ᱚᱱᱠᱟ ᱵᱩᱡᱷᱟᱹᱣ ᱠᱟᱛᱮ ᱠᱚ ᱵᱩᱡᱷᱟᱹᱣ ᱮᱱᱟ ᱟᱨ ᱤᱭᱟᱹ ᱠᱟᱛᱮ ᱠᱚ ᱪᱷᱩᱴᱟᱹᱣ ᱮᱱᱟ᱾ ᱟᱨ ᱚᱱᱠᱟᱛᱮ ᱤᱭᱟᱹ ᱠᱟᱛᱮ ᱟᱯᱟᱥᱤ ᱨᱮ ᱞᱳᱱ ᱠᱚᱠᱚ ᱤᱭᱟᱹ ᱮᱯᱮᱢ ᱮᱱᱟ ᱠᱚ, ᱚᱱᱠᱟ ᱚᱱᱠᱟᱛᱮ ᱯᱩᱸᱡᱤ ᱛᱟᱠᱚ ᱞᱟᱦᱟ ᱤᱫᱤᱭᱮᱱᱟ᱾ ᱞᱟᱦᱟᱭᱮᱱ ᱠᱷᱟᱱ ᱜᱮ ᱟᱠᱚ ᱦᱚᱸᱠᱚ ᱵᱩᱡᱷᱟᱹᱣ ᱧᱟᱢ ᱠᱮᱜᱼᱟ, 2 ᱥᱮᱨᱢᱟ 3 ᱥᱮᱨᱢᱟ ᱠᱷᱟᱱ ᱜᱮᱠᱚ ᱵᱩᱡᱷᱟᱹᱣ ᱧᱟᱢ ᱠᱮᱜᱼᱟ ᱡᱮ ᱵᱟᱝ, ᱥᱟᱹᱨᱤ ᱜᱮ ᱱᱚᱣᱟ ᱫᱚ ᱟᱵᱚᱣᱟᱜ ᱤᱭᱟᱹ ᱠᱟᱱᱟ᱾ ᱛᱟᱭᱚᱢ ᱫᱚ ᱚᱱᱠᱟ ᱛᱮᱜᱮ ᱟᱨᱚ ᱮᱴᱟᱜ ᱟᱹᱛᱩ ᱠᱚᱨᱮ ᱦᱚᱸ ᱠᱟᱹᱡ ᱠᱟᱹᱡ ᱛᱮ ᱜᱚᱴᱟ ᱤᱭᱟᱹ ᱤᱫᱤᱭᱮᱱᱟ᱾ ᱚᱱᱠᱟᱛᱮ ᱟᱹᱰᱤ ᱤᱭᱟᱹ ᱠᱟᱛᱮ ᱱᱤᱛᱚᱜ ᱯᱩᱨᱟᱹ ᱡᱮᱞᱟ ᱨᱮᱜᱮ ᱟᱹᱞᱤᱧᱟᱜ ᱤᱭᱟᱹ ᱨᱮ ᱡᱟᱦᱟᱸ ᱤᱭᱟᱹ ᱨᱮᱱᱟᱜ 2800 ᱠᱟᱨᱤᱵ ᱜᱨᱩᱯ ᱤᱭᱟᱹᱭᱮᱱᱟ, ᱜᱚᱴᱷᱚᱱ ᱮᱱᱟ᱾ ᱟᱨ ᱚᱱᱟ ᱥᱟᱶᱛᱮ ᱛᱟᱭᱚᱢ ᱱᱟᱵᱟᱨᱰ ᱮ ᱦᱮᱡ ᱮᱱᱟ, ᱱᱟᱵᱟᱨᱰ ᱵᱚᱞᱚ ᱠᱟᱛᱮ ᱡᱟ ᱤ-ᱥᱟᱛᱷᱤ ᱯᱨᱚᱡᱮᱠᱴ ᱤᱭᱟᱹ ᱠᱟᱛᱮ ᱞᱮ ᱪᱷᱩᱴᱟᱹᱣ ᱮᱱᱟ᱾ ᱟᱨᱦᱚᱸ ᱚᱱᱟ ᱯᱚᱨᱮ ᱞᱳᱱ ᱠᱚ ᱫᱤᱞᱟᱹᱣᱟᱫ ᱠᱚᱣᱟ, ᱟᱹᱰᱤ ᱞᱮᱠᱟᱱ ᱮᱠᱴᱤᱵᱷᱤᱴᱤ ᱠᱚ ᱤᱭᱟᱹ ᱟᱫ ᱠᱚᱣᱟ, ᱡᱟᱦᱟᱸ ᱞᱮᱠᱟ ᱩᱱᱠᱤᱱ ᱡᱚᱞᱮᱥᱚᱨᱤ ᱛᱟᱹᱠᱤᱱ ᱠᱤᱱ ᱢᱮᱱ ᱠᱮᱜᱼᱟ, ᱥᱤᱢ ᱟᱹᱥᱩᱞ, ᱤᱭᱟᱹ, ᱜᱮᱰᱮ ᱟᱹᱥᱩᱞ, ᱢᱮᱨᱚᱢ ᱟᱹᱥᱩᱞ, ᱥᱩᱠᱨᱤ ᱟᱹᱥᱩᱞ᱾ ᱵᱟᱹᱵᱩ ᱥᱟᱜᱽᱨᱟᱢ ᱴᱩᱰᱩ, ᱟᱨ ᱱᱮᱣᱛᱟᱭᱤᱧ᱾ ᱟᱨ ᱡᱩᱫᱤ ᱢᱮᱱᱟᱜ ᱟᱠᱟᱫ ᱵᱟᱹᱵᱩ, ᱟᱢ ᱯᱟᱦᱴᱟ ᱠᱷᱚᱱ ᱦᱚᱸ ᱛᱮᱦᱮᱧ ᱢᱤᱫ ᱵᱟᱨ ᱯᱚᱫ ᱠᱟᱛᱷᱟ ᱞᱟᱹᱭ ᱟᱵᱚᱱ ᱢᱮ᱾ ᱱᱚᱣᱟ ᱫᱚ ᱵᱷᱮᱜᱟᱨᱚᱜ ᱥᱟᱜᱽᱨᱟᱢ ᱴᱩᱰᱩ᱾ ᱟᱢᱟᱜ ᱱᱚᱝᱠᱟᱱᱟᱜ᱾ ᱥᱟᱢᱵᱟᱣ ᱟᱠᱚᱧ᱾ ᱡᱚᱦᱟᱨ ᱜᱮ ᱫᱟᱹᱭ᱾ ᱦᱮᱸ, ᱡᱚᱦᱟᱨ ᱜᱮ᱾ ᱡᱚᱦᱟᱨ᱾ ᱤᱧ ᱫᱚ ᱥᱟᱜᱽᱨᱟᱢ ᱴᱩᱰᱩ, ᱟᱥᱟᱢ ᱠᱷᱚᱱᱤᱧ ᱢᱮᱱᱮᱫᱼᱟ᱾ ᱯᱟᱞᱮ ᱱᱟᱣᱟ ᱜᱮ ᱢᱤᱫ ᱵᱟᱨ ᱠᱚᱠᱚ ᱧᱮᱞ ᱟᱠᱟᱫᱤᱧᱟ, ᱚᱠᱚᱭ ᱠᱚ ᱠᱚᱱᱴᱤᱱᱤᱭᱩ ᱠᱞᱟᱥ ᱠᱚ ᱦᱟᱛᱟᱣᱟ, ᱩᱱᱠᱩ ᱠᱚᱫᱚ ᱠᱚ ᱧᱮᱞ ᱟᱠᱟᱫᱤᱧᱟ ᱡᱟᱹᱱᱤᱡ᱾ ᱛᱮᱦᱮᱧ ᱯᱨᱳᱜᱨᱟᱢ ᱯᱩᱱ ᱫᱷᱟᱣᱟᱜ ᱟᱭᱳ ᱟᱲᱟᱝ ᱯᱷᱟᱣᱩᱱᱰᱮᱥᱚᱱ ᱫᱤᱱ ᱨᱮ ᱟᱵᱚᱨᱮᱱ ᱢᱟᱨᱟᱝ ᱯᱮᱲᱟ ᱞᱮᱠᱟᱛᱮ ᱥᱮᱴᱮᱨ ᱟᱠᱟᱱ ᱯᱚᱫᱽᱢᱚᱥᱨᱤ ᱢᱟᱹᱱ ᱪᱷᱟᱢᱤ ᱢᱩᱨᱢᱩ, ᱟᱨ ᱥᱟᱶᱛᱮ ᱫᱟᱢᱟᱱ ᱯᱮᱲᱟ ᱞᱮᱠᱟ ᱛᱮᱠᱚ ᱥᱮᱴᱮᱨ ᱟᱠᱟᱱ ᱟᱵᱚᱨᱮᱱ ᱪᱟᱸᱫᱽᱨᱟ ᱦᱟᱸᱥᱫᱟ, ᱢᱤᱥᱴᱟᱨ ᱥᱩᱢᱤᱛᱨᱟ ᱢᱟᱹᱡᱷᱤ, ᱢᱤᱫ ᱵᱟᱨ ᱟᱹᱠᱤᱞ ᱥᱮᱫ ᱠᱷᱚᱱ ᱮᱦᱚᱵ ᱠᱟᱛᱮ ᱠᱷᱮᱞᱟ ᱫᱷᱩᱞᱟ, ᱮᱱᱮᱡ ᱥᱮᱨᱮᱧ, ᱪᱟᱥᱵᱟᱥ ᱠᱷᱚᱱ ᱮᱦᱚᱵ ᱠᱟᱛᱮ ᱡᱚᱛᱚ ᱥᱮᱫ ᱞᱟᱦᱟ ᱤᱫᱤ ᱨᱮᱭᱟᱜ ᱢᱤᱫ ᱵᱟᱨ ᱵᱚᱱ ᱜᱟᱯᱟᱞ ᱢᱟᱨᱟᱜ ᱠᱟᱱᱟ᱾ ᱟᱨ ᱚᱱᱟ ᱥᱟᱶᱛᱮ ᱢᱤᱫ ᱵᱟᱨ ᱨᱟᱹᱥᱠᱟᱹ ᱠᱟᱛᱷᱟ ᱠᱚᱧ ᱵᱟᱲᱟᱭ ᱦᱚᱪᱚᱭᱮᱫ ᱵᱚᱱ ᱠᱟᱱᱟ᱾ ᱢᱤᱰᱤᱭᱟᱢ ᱞᱮᱠᱟᱛᱮ ᱟᱞᱮ ᱯᱟᱲᱦᱟᱜ ᱨᱮᱱᱟᱜ ᱢᱤᱫᱴᱮᱡ ᱫᱷᱟᱣ ᱟᱨ ᱤᱭᱟᱹ ᱮᱢᱟᱜ ᱞᱮᱛᱮ ᱟᱹᱰᱤ ᱜᱩᱱᱢᱟᱱ ᱥᱟᱨᱦᱟᱣ ᱞᱮ ᱮᱢᱟᱣᱟᱭ ᱠᱟᱱᱟ, ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱦᱚᱸ᱾ ᱱᱚᱣᱟ ᱜᱮ ᱟᱹᱰᱤ ᱢᱟᱹᱱ, ᱟᱹᱰᱤ ᱵᱷᱟᱹᱜᱽᱱᱟ ᱟᱨ ᱢᱟᱹᱱ ᱪᱟᱞᱟᱭ ᱠᱟᱱᱟ ᱟᱵᱚᱨᱮᱱ ᱢᱟᱹᱱ ᱨᱚᱜᱷᱩᱱᱟᱛᱷ ᱯᱚᱱᱰᱤᱛ ᱵᱟᱵᱟ ᱛᱟᱵᱚᱱ᱾ ᱵᱟᱹᱲᱛᱤ ᱠᱟᱛᱷᱟ ᱵᱟᱝ ᱫᱚᱦᱚ ᱠᱟᱛᱮ᱾ ᱥᱟᱨᱦᱟᱣ ᱜᱮ ᱵᱟᱹᱵᱩ ᱥᱟᱜᱽᱨᱟᱢ ᱴᱩᱰᱩ, ᱟᱥᱟᱢ ᱠᱷᱚᱱ᱾ ᱛᱮᱦᱮᱧ ᱯᱩᱱᱟᱜ ᱟᱭᱳ ᱟᱲᱟᱝ ᱜᱷᱟᱨᱚᱸᱡᱽ ᱨᱮᱱᱟᱜ ᱯᱷᱟᱣᱩᱱᱰᱮᱥᱚᱱ ᱰᱮ ᱥᱮ ᱵᱩᱱᱤᱭᱟᱹᱫ ᱫᱤᱱ ᱠᱟᱱ ᱛᱟᱵᱚᱱᱟ᱾ ᱛᱚ ᱛᱮᱦᱮᱧᱟᱜ ᱱᱚᱣᱟ ᱵᱩᱱᱤᱭᱟᱹᱫ ᱢᱟᱦᱟ ᱨᱮ ᱟᱹᱰᱤ ᱧᱩᱢ ᱩᱨᱩᱢ ᱚᱱᱚᱞᱤᱭᱟᱹ ᱠᱚ, ᱥᱩᱥᱟᱹᱨᱤᱭᱟᱹ ᱠᱚ, ᱟᱵᱚᱨᱮᱱ ᱫᱟᱹᱭ, ᱪᱟᱢᱤ ᱫᱟᱹᱭ ᱧᱟᱢ ᱠᱟᱫᱮᱭᱟᱵᱚᱱ, ᱯᱚᱫᱽᱢᱚᱥᱨᱤ ᱪᱟᱢᱤ ᱢᱩᱨᱛᱤ᱾ ᱟᱵᱚ ᱛᱟᱞᱟᱨᱮ ᱥᱩᱢᱤᱛᱨᱟ ᱢᱟᱹᱡᱷᱤ ᱫᱟᱹᱭ ᱪᱮᱫ ᱮ ᱟᱸᱡᱚᱢ ᱟᱵᱚᱱᱟ, ᱪᱮᱫ ᱫᱤᱥ ᱦᱩᱫᱤᱥ ᱮ ᱪᱟᱞ ᱟᱵᱚᱱᱟ, ᱟᱨ ᱟᱭᱟᱜ ᱡᱤᱭᱚᱱ ᱠᱟᱛᱷᱟ ᱦᱚᱸ ᱠᱟᱹᱴᱤᱡ ᱮ ᱟᱸᱡᱚᱢ ᱛᱚᱨᱟ ᱟᱵᱚᱱᱟ᱾ ᱢᱟ ᱛᱚᱵᱮ, ᱥᱟᱹᱜᱩᱱ ᱡᱚᱦᱟᱨ ᱫᱟᱹᱭ᱾ ᱥᱟᱱᱟᱢ ᱠᱚ ᱡᱟᱦᱟᱸᱭ ᱜᱮ ᱛᱮᱦᱮᱧ ᱱᱚᱣᱟ ᱯᱷᱳᱨᱛᱷ ᱯᱷᱟᱣᱩᱱᱰᱮᱥᱚᱱ ᱟᱭᱳ ᱟᱲᱟᱝ ᱯᱨᱳᱜᱨᱟᱢ ᱨᱮ ᱦᱮᱡ ᱟᱠᱟᱱᱟ ᱵᱚᱱ, ᱡᱚᱛᱚ ᱦᱚᱲ ᱜᱮ ᱤᱧ ᱠᱷᱚᱱᱟᱜ ᱯᱟᱦᱴᱟ ᱠᱷᱚᱱᱟᱜ ᱡᱚᱦᱟᱨ᱾ ᱡᱚᱛᱚ ᱠᱷᱚᱱᱟᱜ ᱛᱮᱦᱮᱧᱟᱜ best part of the meeting ᱦᱩᱭᱩᱜ ᱠᱟᱱᱟ, ᱛᱮᱦᱮᱧ ᱟᱵᱚ ᱵᱷᱤᱛᱨᱤ ᱨᱮ ᱢᱮᱱᱟᱜ ᱠᱤᱱᱟ ᱯᱚᱫᱽᱢᱚᱥᱨᱤ ᱪᱟᱹᱱᱤ ᱢᱩᱨᱢᱩ᱾ ᱤᱱᱟᱹ ᱫᱚᱞᱤᱧ ᱟᱸᱡᱚᱢ ᱟᱠᱟᱫ, ᱡᱟᱦᱳᱠ ᱱᱤᱭᱟᱹ ᱢᱤᱴᱤᱝ ᱵᱚᱲᱚᱛᱮ ᱛᱮᱦᱮᱧ ᱟᱹᱵᱤᱱ ᱥᱟᱞᱟᱜ ᱠᱟᱛᱷᱟ ᱞᱟᱹᱜᱤᱫ ᱛᱮᱦᱚᱸ ᱟᱨ ᱧᱮᱯᱮᱞ ᱞᱟᱹᱜᱤᱫ ᱛᱮᱦᱚᱸ ᱱᱤᱭᱟᱹ ᱣᱮᱵ ᱢᱤᱴᱤᱝ ᱛᱷᱨᱩ ᱛᱮ ᱦᱩᱭᱩᱜ ᱢᱟ᱾ ᱠᱤᱱᱛᱩ ᱡᱟᱦᱳᱠ ᱤᱱᱟᱹ ᱟᱹᱵᱤᱱ ᱴᱷᱮᱱ ᱟᱹᱞᱤᱧᱟᱜ ᱡᱚᱦᱟᱨ, ᱡᱮ ᱟᱹᱵᱤᱱ ᱡᱟᱦᱟᱸ ᱢᱟᱱᱮ ᱟᱵᱚ ᱥᱟᱱᱛᱟᱲ ᱠᱩᱲᱤ ᱦᱤᱥᱟᱹᱵ ᱛᱮ ᱡᱟᱦᱟᱸ ᱵᱤᱱ ᱥᱮᱴᱮᱨ ᱟᱠᱟᱱᱟ, ᱚᱱᱟ ᱫᱚ ᱢᱤᱫᱴᱟᱝ ᱢᱟᱨᱟᱝ ᱮᱪᱤᱵᱷᱢᱮᱱᱴ ᱠᱟᱱᱟ᱾ ᱵᱷᱟᱨᱚᱛ ᱥᱚᱨᱠᱟᱨ ᱠᱷᱚᱱᱟᱜ ᱯᱚᱫᱽᱢᱚᱥᱨᱤ ᱧᱟᱢᱚᱜ ᱫᱚ, ᱟᱹᱵᱤᱱᱟᱜ ᱡᱟᱦᱟᱸ ᱵᱤᱱ ᱥᱮᱴᱮᱨ ᱟᱠᱟᱱᱟ, ᱚᱱᱟ ᱫᱚ ᱡᱚᱨᱩᱨ ᱩᱱᱟᱹᱜ ᱤᱡᱤ ᱛᱮᱢᱟ ᱵᱟᱹᱵᱤᱱ ᱥᱮᱴᱮᱨ ᱟᱠᱟᱱᱟ, ᱡᱚᱛᱚ ᱡᱤᱱᱤᱥ ᱜᱮ ᱢᱟᱱᱮ ᱠᱚᱥᱴᱚ ᱠᱟᱛᱮ ᱜᱮ ᱚᱱᱟ ᱥᱮᱴᱮᱨ ᱦᱩᱭᱩᱜ ᱠᱟᱱ ᱜᱮᱭᱟ᱾ ᱠᱤᱱᱛᱩ ᱡᱟᱦᱳᱠ ᱤᱱᱟᱹ ᱢᱟᱱᱮ ᱚᱱᱟ ᱢᱩᱪᱟᱹᱫ ᱦᱩᱭᱩᱜ ᱠᱟᱱᱟ ᱡᱮ ᱡᱚᱛᱚ ᱠᱚᱥᱴᱚ ᱨᱮᱱᱟᱜ ᱡᱚᱛᱚ ᱦᱚᱲ ᱟᱹᱵᱤᱱ ᱵᱤᱱ ᱨᱮᱠᱚᱜᱱᱟᱭᱤᱡᱽ, ᱢᱟᱱᱮ ᱡᱟᱦᱟᱸ ᱨᱮᱜᱮ ᱨᱮᱠᱚᱜᱱᱟᱭᱡᱮᱥᱚᱱ ᱧᱟᱢᱚᱜ ᱠᱟᱱᱟ, ᱩᱱ ᱡᱚᱦᱚᱜ ᱩᱛᱟᱹᱨ ᱜᱮ ᱵᱩᱡᱷᱟᱹᱜ ᱠᱟᱱᱟ ᱡᱮ ᱦᱮᱸ, ᱪᱚᱞᱚ ᱤᱧᱟᱹᱜ ᱠᱟᱹᱢᱤ ᱛᱮᱦᱮᱧ ᱫᱚᱠᱚ ᱡᱚᱛᱚ ᱦᱚᱲ ᱠᱚ ᱥᱟᱨᱦᱟᱣ ᱠᱮᱭᱟ ᱠᱚ ᱥᱮ ᱡᱟᱦᱟᱱᱟᱜ ᱜᱮ᱾ ᱯᱞᱟᱴᱯᱷᱚᱨᱢ ᱨᱮᱵᱚᱱ ᱧᱟᱯᱟᱢ ᱠᱟᱱᱟ, ᱚᱸᱰᱮ ᱡᱮᱦᱮᱛᱩ ᱵᱚᱱ ᱯᱞᱟᱴᱯᱷᱚᱨᱢ ᱡᱮ ᱟᱵᱚ ᱥᱟᱱᱛᱟᱲ ᱠᱩᱞᱤ ᱞᱟᱹᱜᱤᱫ ᱛᱮ᱾ ᱪᱚᱞᱚ, ᱚᱱᱟ ᱦᱚᱸ ᱢᱤᱫᱴᱟᱝ ᱮᱪᱤᱵᱷᱢᱮᱱᱴ ᱦᱩᱭᱱᱟ ᱡᱮ ᱟᱵᱚ ᱡᱚᱛᱚ ᱦᱚᱲ ᱵᱚᱱ ᱠᱟᱛᱷᱟ ᱫᱟᱲᱮᱭᱟᱜ ᱠᱟᱱᱟ, ᱡᱟᱦᱟᱸ ᱨᱮ ᱥᱟᱺᱜᱤᱧ ᱨᱮ ᱵᱷᱟᱨᱚᱛ ᱵᱚᱨᱥᱚ ᱨᱮ ᱡᱟᱦᱟᱸ ᱨᱮᱜᱮ ᱵᱚᱱ ᱢᱮᱱᱟᱜ ᱵᱚᱱᱟ, ᱟᱹᱵᱤᱱ ᱡᱷᱟᱲᱠᱷᱚᱸᱰ ᱠᱷᱚᱱᱟᱜ ᱠᱤᱪᱷᱤ ᱢᱮᱱᱟᱜ ᱠᱤᱱᱟ ᱟᱥᱟᱢ ᱠᱷᱚᱱᱟᱜ, ᱟᱨ ᱡᱟᱦᱟᱸᱭ ᱠᱤᱱ ᱦᱳᱥᱴ ᱮᱭᱟ ᱠᱤᱱ ᱢᱚᱭᱱᱟ ᱴᱩᱰᱩ, ᱩᱱᱠᱤᱱ ᱢᱟ ᱵᱤᱥᱟᱠᱷᱟᱯᱟᱴᱱᱟᱢ ᱨᱮ᱾ ᱢᱮᱱ ᱞᱮᱠᱷᱟᱱ ᱫᱚ, ᱟᱹᱞᱤᱧ ᱱᱚᱣᱟ ᱰᱤᱯᱟᱨᱴᱢᱮᱱᱴ ᱨᱮ, ᱞᱮᱵᱟᱨ ᱰᱤᱯᱟᱨᱴᱢᱮᱱᱴ ᱨᱮ ᱡᱚᱛᱚ ᱦᱚᱲ ᱮᱛᱚᱦᱚᱵ ᱞᱤᱧ 2000 ᱞᱤᱧ ᱡᱚᱭᱮᱱ ᱠᱮᱭᱟ, ᱩᱱ ᱡᱚᱦᱚᱜ ᱫᱚ ᱟᱵᱚ ᱥᱟᱱᱛᱟᱲ ᱠᱩᱞᱤ ᱫᱚ ᱚᱠᱚᱭ ᱵᱟᱠᱚ ᱛᱟᱦᱮᱸ ᱞᱮᱱᱟ᱾ ᱢᱤᱫᱴᱟᱝ ᱠᱟᱛᱷᱟ ᱮᱛᱚᱦᱚᱵ ᱨᱮᱜᱮ ᱠᱤᱱ ᱢᱮᱱ ᱠᱮᱭᱟ, ᱢᱟᱲᱟᱝ ᱯᱮᱲᱟ ᱦᱤᱥᱟᱹᱵ ᱛᱮ ᱡᱟᱦᱟᱸ ᱠᱤᱱ ᱥᱯᱤᱠᱟᱨ ᱠᱤᱱ ᱛᱟᱦᱮᱸ ᱞᱮᱱᱟ, ᱡᱚᱲᱮᱥᱣᱚᱨᱤ ᱦᱟᱸᱥᱫᱟ ᱛᱤᱠᱤᱱ᱾ ᱥᱟᱹᱨᱤ ᱠᱟᱛᱷᱟ, ᱱᱚᱣᱟ ᱱᱮᱛᱟᱨᱟᱜ ᱡᱩᱜᱽ ᱨᱮᱫᱚ ᱵᱷᱮᱜᱟᱨ ᱪᱟᱵᱟᱭᱮᱱᱟ ᱵᱚᱱ᱾ ᱮᱢᱚᱜ ᱵᱤᱱ ᱪᱮ ᱵᱟᱝᱟ ᱱᱤᱭᱟᱹ ᱫᱷᱟᱣ? ᱫᱤᱥᱚᱢ ᱠᱚᱨᱮ ᱢᱟ ᱵᱟᱡᱟᱨ ᱨᱮ ᱵᱷᱮᱜᱟᱨ ᱮᱱᱟ ᱵᱚᱱ᱾ ᱠᱤᱱᱛᱩ ᱮᱱ ᱨᱮᱦᱚᱸ ᱛᱮᱦᱮᱧ ᱠᱩᱲᱤ ᱡᱩᱫᱤ ᱯᱷᱨᱚᱱᱴ ᱨᱮ ᱦᱤᱡᱩᱜ ᱞᱟᱹᱜᱤᱫ ᱛᱮ ᱢᱮᱱᱟᱜ, ᱢᱟᱱᱮ, ᱮᱡᱩᱠᱮᱥᱚᱱ ᱤᱡ ᱮ ᱢᱟᱥᱴ᱾ ᱠᱤᱪᱷᱩ ᱫᱚ ᱯᱟᱲᱦᱟᱣ ᱞᱟᱹᱠᱛᱤ ᱠᱟᱱᱟ᱾ ᱠᱷᱟᱹᱞᱤ ᱡᱮ ᱮᱡᱩᱠᱮᱥᱚᱱ ᱢᱮᱱ ᱞᱮᱠᱷᱟᱱ ᱫᱚ ᱵᱟᱝ, ᱚᱱᱟ ᱥᱟᱶᱛᱮ ᱥᱮᱞᱯᱷ ᱮᱢᱯᱟᱣᱟᱨᱢᱮᱱᱴ ᱡᱟᱦᱟᱸ ᱵᱚᱱ ᱢᱮᱱᱮᱜᱼᱟ, ᱡᱚᱛᱚ ᱮᱴᱞᱤᱥᱴ ᱟᱡᱟᱜ ᱱᱤᱡᱮᱨᱟᱜ ᱨᱟᱭᱤᱴᱥ ᱦᱚᱸ ᱵᱟᱲᱟᱭ ᱞᱟᱹᱠᱛᱤ ᱠᱟᱱᱟ᱾